ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱞᱟ ᱱᱟᱣᱟ ᱫᱤᱞᱞᱤ ᱨᱮ ᱩᱛᱛᱚᱨ ᱯᱨᱚᱫᱮᱥ ᱨᱮᱭᱟᱜ ᱠᱟᱥᱤ, ᱜᱳᱨᱚᱠᱷᱯᱩᱨ ᱟᱨ ᱚᱣᱚᱫᱷ ᱮᱞᱟᱠᱟ ᱨᱮ ᱮᱱᱰᱤᱮ ᱥᱟᱝᱥᱚᱫ ᱠᱚ ᱥᱟᱶᱛᱮ ᱢᱤᱫ ᱫᱩᱯᱲᱩᱵ ᱨᱮ ᱧᱟᱯᱟᱢ ᱞᱮᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ, ᱫᱩᱫᱟᱨᱟ ᱢᱚᱱᱛᱨᱤ ᱨᱟᱡᱽᱱᱟᱛᱷ ᱥᱤᱝ, ᱠᱮᱱᱫᱨᱤᱭᱚ ᱢᱚᱱᱛᱨᱤ ᱚᱱᱩᱯᱨᱤᱭᱟ ᱯᱟᱛᱤᱞ ᱥᱟᱶᱛᱮ ᱢᱚᱦᱮᱱᱫᱨᱚᱱᱟᱛᱷ ᱯᱟᱱᱰᱮ ᱛᱟᱠᱚ ᱚᱸᱰᱮ ᱠᱚ ᱥᱮᱴᱮᱨ ᱞᱮᱱ ᱛᱟᱦᱮᱸ ᱠᱟᱱᱟ᱾ 2024 ᱥᱟᱞᱮ ᱨᱮᱭᱟᱜ ᱞᱳᱠᱥᱚᱵᱷᱟ ᱥᱟᱯᱲᱟᱣ ᱞᱟᱹᱭᱛᱮ ᱜᱟᱞᱢᱟᱨᱟᱣ ᱦᱩᱭ ᱠᱟᱱᱟ ᱢᱮᱱᱛᱮ ᱵᱟᱲᱟᱭ ᱠᱟᱱᱟ᱾ ᱢᱟᱨᱟᱝ ᱢᱚᱱᱛᱨᱤ ᱫᱚ ᱦᱟᱞᱮ ᱜᱮ ᱫᱤᱥᱚᱢ ᱨᱮᱱ ᱡᱩᱫᱟᱹ ᱡᱩᱫᱟᱹ ᱱᱟᱠᱷᱟ ᱨᱮᱱ ᱮᱱᱰᱤᱮ ᱥᱟᱝᱥᱚᱫ ᱠᱚ ᱥᱟᱶᱛᱮ ᱜᱟᱞᱢᱟᱨᱟᱣ ᱟᱠᱟᱫᱟ᱾ ᱚᱱᱟ ᱢᱟᱲᱟᱝ ᱛᱮᱞᱮᱝᱜᱟᱱᱟ, ᱚᱱᱫᱷᱨᱚ ᱯᱨᱚᱫᱮᱥ, ᱛᱟᱢᱤᱞᱱᱟᱲᱩ, ᱠᱚᱨᱱᱟᱴᱚᱠ, ᱠᱮᱨᱚᱞ, ᱯᱩᱫᱩᱪᱮᱨᱤ, ᱞᱟᱠᱠᱷᱟᱫᱤᱯ ᱟᱨ ᱟᱱᱫᱟᱢᱟᱱ ᱱᱤᱠᱳᱵᱚᱨ ᱫᱤᱯᱯᱩᱧᱡᱚ ᱨᱮᱱ ᱥᱟᱝᱥᱚᱫ ᱠᱚ ᱥᱟᱶᱛᱮ ᱨᱚᱯᱚᱲ ᱟᱠᱟᱱᱟ᱾ ᱯᱟᱨᱚᱢᱮᱱ ᱚᱛᱮ ᱢᱟᱦᱟ ᱢᱟᱨᱟᱝ ᱢᱚᱱᱛᱨᱤ ᱫᱚ ᱯᱚᱪᱷᱤᱢ ᱩᱛᱛᱚᱨ ᱯᱨᱚᱫᱮᱥ ᱵᱩᱱᱫᱮᱞᱠᱷᱚᱸᱰ ᱵᱨᱤᱡᱽ ᱮᱞᱟᱠᱟ ᱨᱮᱱ ᱮᱱᱰᱤᱮ ᱥᱟᱝᱥᱚᱫ ᱠᱚ ᱥᱟᱶᱛᱮ ᱨᱚᱯᱚᱲ ᱟᱠᱟᱱᱟ᱾ ᱚᱱᱟ ᱥᱟᱶ ᱥᱟᱶᱛᱮ ᱯᱚᱪᱷᱤᱢ ᱵᱟᱝᱞᱟ, ᱡᱷᱟᱲᱠᱷᱚᱸᱰ ᱟᱨ ᱳᱰᱤᱥᱟ ᱨᱮᱱ ᱮᱱᱰᱤᱮ ᱡᱳᱴ ᱨᱮᱱ ᱥᱟᱝᱥᱚᱫ ᱠᱚ ᱥᱟᱶᱛᱮ ᱦᱚᱸᱭ ᱜᱟᱞᱢᱟᱨᱟᱣ ᱟᱠᱟᱫᱟ᱾ ᱥᱚᱝᱥᱚᱫ ᱨᱮ ᱵᱤᱨ ᱵᱩᱨᱩ ᱮᱞᱟᱠᱟ ᱨᱮ ᱨᱩᱠᱷᱤᱭᱟᱹ ᱫᱚᱦᱚ ᱥᱩᱫᱷᱟᱹᱨ ᱟᱱᱟᱜ ᱵᱤᱞ 2003 ᱯᱟᱥ ᱟᱠᱟᱱᱟ᱾ ᱯᱚᱱᱚᱛ ᱥᱚᱵᱷᱟ ᱨᱮ ᱦᱚᱞᱟ ᱚᱱᱟ ᱵᱤᱞ ᱞᱟᱹᱭᱛᱮ ᱜᱟᱞᱢᱟᱨᱟᱣ ᱟᱨ ᱯᱟᱥ ᱦᱚᱪᱚᱭ ᱞᱟᱹᱜᱤᱫ ᱥᱚᱝᱥᱚᱫ ᱨᱮ ᱨᱟᱠᱟᱵ ᱞᱮᱱᱟ᱾ ᱢᱤᱫ ᱵᱟᱨ ᱞᱮᱠᱟᱱᱟᱜ ᱡᱩᱢᱤ ᱨᱮ 1980 ᱥᱟᱞᱮ ᱨᱮᱭᱟᱜ ᱵᱤᱨ ᱵᱩᱨᱩ ᱟᱹᱭᱤᱱ ᱠᱟᱹᱢᱤ ᱨᱮ ᱡᱚᱣᱟᱣ ᱞᱟᱹᱜᱤᱫ ᱛᱮ ᱱᱚᱣᱟ ᱵᱤᱞ ᱨᱮ ᱥᱩᱫᱷᱟᱹᱨ ᱠᱷᱚᱡᱽ ᱞᱮᱱ ᱛᱟᱦᱮᱸ ᱠᱟᱱᱟ᱾ ᱢᱤᱫ ᱵᱟᱨ ᱮᱞᱟᱠᱟ ᱱᱚᱣᱟ ᱟᱹᱱ ᱟᱹᱨᱤ ᱟᱣᱛᱟ ᱠᱷᱚᱱ ᱚᱰᱚᱝ ᱵᱟᱦᱮᱨ ᱨᱮᱭᱟᱜ ᱠᱟᱛᱷᱟ ᱦᱚᱸ ᱚᱱᱟ ᱵᱤᱞ ᱨᱮ ᱞᱟᱹᱭ ᱦᱩᱭ ᱟᱠᱟᱱᱟ᱾ ᱚᱱᱟ ᱠᱚ ᱢᱩᱫᱽᱨᱮ ᱡᱮᱞᱮᱠᱟ ᱡᱟᱹᱛᱤᱭᱟᱹᱨᱤ ᱫᱩᱜ ᱫᱟᱨᱟᱢ ᱯᱟᱱᱛᱷᱟ ᱞᱟᱹᱜᱤᱫ ᱞᱟᱜᱮᱢᱟᱱᱟᱜ ᱡᱩᱢᱤ, ᱨᱮᱞ, ᱦᱚᱨ ᱟᱨ ᱵᱟᱝ ᱦᱚᱨ ᱫᱷᱟᱨᱮ ᱨᱮ ᱦᱩᱰᱤᱧ ᱦᱩᱰᱤᱧ ᱫᱚᱠᱟᱱ, ᱵᱚᱥᱛᱤ ᱥᱮ ᱟᱛᱳ ᱛᱟᱞᱟᱛᱮ ᱪᱟᱞᱟᱣ ᱟᱠᱟᱱ ᱥᱚᱨᱠᱟᱨᱤ ᱥᱚᱲᱚᱠ ᱨᱮᱭᱟᱜ ᱡᱩᱢᱤ᱾ ᱢᱟᱲᱟᱝ ᱨᱮᱭᱟᱜ ᱱᱮᱭᱟᱢ ᱞᱮᱠᱟᱛᱮ ᱯᱚᱱᱚᱛ ᱥᱚᱨᱠᱟᱨᱟᱜ ᱢᱟᱹᱞᱤᱠᱟᱫᱷᱤᱱ ᱟᱣᱛᱟ ᱨᱮ ᱟᱨ ᱵᱟᱝ ᱚᱫᱷᱤᱱ ᱨᱮ ᱵᱟᱹᱱᱩᱜ ᱞᱮᱠᱟᱱ ᱚᱱᱠᱟᱱ ᱵᱤᱨ ᱵᱩᱨᱩ ᱴᱚᱴᱷᱟ ᱨᱮᱭᱟᱜ ᱡᱩᱢᱤ ᱵᱮᱣᱦᱟᱨ ᱞᱟᱹᱜᱤᱫ ᱠᱮᱱᱫᱨᱤᱭᱚ ᱥᱚᱨᱠᱟᱨᱟᱜ ᱢᱟᱲᱟᱝ ᱨᱮ ᱚᱱᱩᱢᱳᱫᱚᱱ ᱞᱟᱹᱠᱛᱤ ᱛᱟᱦᱮᱸ ᱠᱟᱱᱟ᱾ ᱠᱮᱱᱫᱨᱤᱭᱚ ᱯᱚᱨᱤᱵᱮᱥ ᱟᱨ ᱦᱚᱭ ᱦᱤᱸᱥᱤᱫ ᱰᱤᱯᱟᱨᱴ ᱢᱚᱱᱛᱨᱤ ᱵᱷᱩᱯᱮᱱᱫᱨᱚ ᱡᱟᱫᱚᱵ ᱫᱩᱯᱲᱩᱵ ᱨᱮ ᱚᱱᱟ ᱵᱤᱞ ᱫᱚᱭ ᱥᱟᱢᱟᱝ ᱞᱮᱫᱟ᱾ ᱯᱚᱱᱚᱛ ᱥᱚᱨᱠᱟᱨ ᱥᱟᱱᱛᱟᱲᱤ ᱨᱟᱡᱽᱵᱚᱝᱥᱤ ᱯᱟᱹᱨᱥᱤ ᱛᱟᱞᱟᱛᱮ ᱥᱮᱪᱮᱫ ᱟᱨ ᱠᱷᱚᱸᱫᱽᱨᱚᱸᱫᱽ ᱨᱮ ᱧᱩᱢᱟᱱᱟᱜ ᱯᱟᱹᱣᱲᱤ ᱦᱟᱛᱟᱣ ᱟᱠᱟᱫᱟ᱾ ᱦᱚᱞᱟ ᱱᱚᱵᱟᱱᱱᱚ ᱨᱮ ᱢᱤᱫ ᱠᱷᱚᱵᱚᱨᱤᱭᱟᱹ ᱫᱩᱯᱲᱩᱵ ᱨᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭ ᱠᱟᱫᱟᱭ, ᱮᱞᱟᱠᱟᱨᱤ ᱯᱟᱹᱨᱥᱤ ᱛᱚᱨᱟᱣ ᱨᱟᱠᱟᱵ ᱨᱮ Dedicated Branch for Sub Regional Language ᱛᱮᱭᱟᱨ ᱨᱟᱠᱟᱵ ᱟᱠᱟᱱᱟ᱾ ᱩᱱᱤ ᱫᱚᱭ ᱢᱮᱱ ᱠᱟᱫᱟ, ᱞᱚᱜᱚᱱ ᱢᱟᱪᱷᱟ 840 ᱜᱚᱴᱟᱝ ᱦᱩᱫᱟᱹ ᱨᱮ ᱢᱟᱪᱮᱫ ᱠᱚ ᱵᱟᱦᱟᱞᱤᱜᱼᱟ᱾ ᱚᱱᱟ ᱪᱷᱟᱲᱟ ᱡᱷᱟᱲᱜᱨᱟᱢ ᱨᱮᱭᱟᱜ ᱡᱷᱚᱛᱚᱢ ᱵᱞᱚᱠ ᱨᱮ ᱢᱤᱫᱴᱟᱝ ᱠᱟᱛᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱯᱟᱹᱴᱷᱩᱣᱟᱹ ᱠᱚ ᱞᱟᱹᱜᱤᱫ ᱦᱳᱥᱴᱮᱞ ᱥᱟᱶᱛᱮ ᱵᱤᱨᱫᱟᱹᱜᱟᱲ ᱛᱮᱭᱟᱨ ᱨᱟᱠᱟᱵᱚᱜᱼᱟ᱾ ᱱᱚᱣᱟ ᱯᱟᱱᱛᱷᱟ ᱡᱚᱣᱟᱣ ᱞᱮᱱᱠᱷᱟᱱ ᱮᱴᱟᱜ ᱡᱮᱞᱟ ᱨᱮᱦᱚᱸ ᱱᱚᱝᱠᱟᱱ ᱯᱟᱹᱣᱲᱤ ᱦᱟᱛᱟᱣ ᱦᱩᱭᱩᱜᱼᱟ᱾ ᱡᱷᱟᱲᱜᱨᱟᱢ ᱵᱤ.ᱮᱰ ᱠᱚᱞᱮᱡᱽ ᱨᱮᱦᱚᱸ ᱥᱟᱱᱛᱟᱲᱤ ᱯᱟᱹᱨᱥᱤ ᱢᱟᱹᱱ ᱮ ᱧᱟᱢᱟ᱾ ᱨᱟᱡᱽᱵᱚᱝᱥᱤ ᱵᱤᱨᱫᱟᱹᱜᱟᱲ ᱨᱮ ᱵᱟᱦᱟᱞᱤ ᱞᱟᱹᱭᱛᱮ ᱩᱱᱤ ᱫᱚᱭ ᱢᱮᱱ ᱟᱠᱟᱫᱟ, ᱱᱮ ᱦᱟᱹᱵᱤᱡ ᱛᱮ 190 ᱨᱟᱡᱽᱵᱚᱝᱥᱤ ᱵᱤᱨᱫᱟᱹᱜᱟᱲ ᱪᱟᱞᱟᱜ ᱠᱟᱱᱟ᱾ ᱡᱟᱦᱟᱸᱭ ᱚᱸᱰᱮ ᱠᱚ ᱯᱟᱲᱦᱟᱜ ᱠᱟᱱᱟ, ᱩᱱᱠᱩᱣᱟᱜ ᱰᱤᱜᱽᱨᱤ ᱛᱩᱱᱠᱷᱤ ᱛᱚᱞᱟᱥ ᱠᱟᱛᱮ ᱟᱹᱨᱤ ᱵᱟᱛᱟᱣ ᱠᱟᱛᱮ ᱯᱮᱨᱟ ᱴᱤᱪᱟᱨ ᱞᱮᱠᱟᱛᱮ ᱥᱚᱨᱠᱟᱨᱮ ᱵᱟᱦᱟᱞᱤ ᱠᱚᱣᱟ᱾ 2016 ᱥᱟᱞᱮ ᱨᱮᱭᱟᱜ ᱩᱪᱪᱚ ᱯᱨᱟᱛᱷᱚᱢᱤᱠ ᱨᱮᱭᱟᱜ ᱢᱮᱫᱷᱟ ᱛᱟᱹᱞᱤᱠᱟ ᱩᱪᱷᱟᱹᱱ ᱥᱟᱶᱛᱮ ᱞᱚᱜᱚᱱ ᱵᱟᱦᱟᱞᱤ ᱨᱮᱭᱟᱜ ᱫᱟᱹᱵᱤ ᱟᱛᱮ ᱪᱟᱹᱠᱩᱨᱤ ᱯᱨᱟᱨᱛᱷᱤ ᱠᱚᱣᱟᱜ ᱟᱹᱲᱤᱥ ᱵᱮᱡᱟᱨ ᱥᱚᱫᱚᱨ ᱛᱮ ᱛᱮᱦᱮᱧ ᱥᱚᱞᱴᱞᱮᱠ ᱨᱮᱭᱟᱜ ᱟᱪᱟᱨᱡᱚ ᱵᱷᱚᱵᱚᱱ ᱮᱞᱟᱠᱟ ᱨᱮ ᱩᱨᱜᱩᱢ ᱞᱮᱱᱟ᱾ ᱥᱮᱛᱟᱜ ᱠᱷᱚᱱᱟᱜ ᱟᱹᱲᱤᱥ ᱵᱮᱡᱟᱨ ᱥᱚᱫᱚᱨ ᱠᱟᱹᱢᱤ ᱦᱚᱨᱟ ᱥᱟᱯᱲᱟᱣ ᱞᱮᱱᱟ᱾ ᱥᱤᱞᱯᱤᱧ ᱨᱟᱹᱯᱩᱫ ᱠᱟᱛᱮ ᱵᱚᱞᱚᱱ ᱠᱚ ᱠᱩᱨᱩᱢᱩᱴᱩ ᱞᱮᱫᱟ ᱪᱟᱹᱠᱨᱤ ᱯᱨᱟᱨᱛᱷᱤ ᱠᱚ᱾ ᱫᱩᱜ ᱫᱟᱨᱟᱢ ᱠᱟᱹᱢᱤᱭᱟᱹ ᱠᱚ ᱟᱴᱚᱠ ᱠᱚ ᱞᱮᱜᱟ ᱞᱮᱫ ᱠᱷᱟᱹᱛᱤᱨ ᱵᱟᱱᱟᱨ ᱯᱟᱦᱴᱟ ᱜᱮ ᱨᱮᱜᱮᱲ ᱡᱷᱮᱜᱮᱲ ᱦᱩᱭ ᱟᱠᱟᱱᱟ᱾ ᱛᱟᱭᱚᱢ ᱛᱮ ᱯᱩᱞᱤᱥ ᱟᱹᱲᱤᱥ ᱵᱮᱡᱟᱨ ᱥᱚᱫᱚᱨᱮᱫ ᱠᱟᱱ ᱦᱚᱲ ᱠᱚ ᱚᱸᱰᱮ ᱠᱷᱚᱱᱟᱜ ᱠᱚ ᱥᱟᱦᱟ ᱠᱮᱫ ᱠᱚᱣᱟ᱾ ᱥᱚᱞᱴᱞᱮᱠ ᱛᱟᱭᱚᱢ ᱪᱟᱹᱠᱨᱤ ᱯᱨᱟᱨᱛᱷᱤ ᱠᱚ ᱦᱟᱡᱽᱨᱟ ᱨᱮᱭᱟᱜ ᱡᱚᱛᱤᱱ ᱫᱟᱥ ᱢᱮᱴᱨᱳ ᱥᱴᱮᱥᱚᱱ ᱨᱮ ᱵᱚᱞᱚ ᱠᱟᱛᱮ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱩᱱᱠᱩ ᱢᱩᱫᱽᱨᱮ ᱢᱤᱫ ᱦᱚᱲᱟᱜ ᱦᱚᱲᱢᱚ ᱵᱟᱹᱲᱤᱡ ᱮᱱ ᱠᱷᱟᱱ ᱟᱨ.ᱯᱤ.ᱮᱯᱷ ᱠᱟᱹᱢᱤᱭᱟᱹ ᱠᱚ ᱥᱴᱨᱮᱪᱟᱨ ᱟᱹᱜᱩ ᱠᱟᱛᱮ ᱩᱱᱤ ᱠᱚ ᱵᱟᱦᱮᱨ ᱟᱠᱟᱫᱮᱭᱟ᱾ ᱵᱤᱧ ᱜᱮᱨ ᱨᱩᱜᱤ ᱜᱚᱡ ᱞᱟᱹᱭᱛᱮ ᱢᱟᱞᱫᱟ ᱢᱮᱰᱤᱠᱮᱞ ᱠᱚᱞᱮᱡᱽ ᱦᱟᱥᱯᱟᱛᱟᱞ ᱨᱮ ᱦᱩᱞᱢᱟᱞ ᱟᱹᱣᱨᱤ ᱢᱩᱪᱟᱹᱫᱚᱜ ᱛᱮᱜᱮ ᱵᱚᱨᱫᱷᱚᱢᱟᱱ ᱨᱮ ᱢᱤᱫ ᱵᱤᱧ ᱜᱮᱨ ᱨᱩᱜᱤᱭᱟᱜ ᱚᱠᱛᱚ ᱱᱟᱹᱯᱤᱛ ᱛᱤᱠᱤᱪᱷᱟ ᱨᱮᱭᱟᱜ ᱫᱟᱹᱵᱤ ᱠᱷᱟᱹᱛᱤᱨ ᱨᱩᱜᱤ ᱨᱮᱱ ᱚᱲᱟᱜ ᱦᱚᱲ ᱥᱟᱶᱛᱮ ᱵᱮᱵᱟᱹᱲᱤᱡ ᱨᱟᱯᱟᱪᱟᱜ ᱨᱮᱭᱟᱜ ᱞᱟᱹᱞᱤᱥ ᱟᱠᱟᱱᱟ ᱵᱚᱨᱫᱷᱚᱢᱟᱱ ᱢᱮᱰᱤᱠᱮᱞ ᱠᱚᱞᱮᱡᱽ ᱦᱟᱥᱯᱟᱛᱟᱞ ᱨᱮ ᱢᱤᱫ ᱰᱟᱠᱛᱟᱨ ᱟᱨ ᱵᱟᱨ ᱯᱮ ᱡᱚᱱᱟ ᱦᱚᱲᱢᱚ ᱥᱟᱶᱟᱨ ᱠᱟᱹᱢᱤᱭᱟᱹ ᱠᱚ ᱢᱩᱫᱽᱨᱮ᱾ ᱨᱩᱜᱤ ᱨᱮᱱ ᱚᱲᱟᱜ ᱦᱚᱲ ᱯᱟᱦᱴᱟ ᱠᱷᱚᱱ ᱢᱮᱞ ᱛᱟᱞᱟᱛᱮ ᱦᱟᱥᱯᱟᱛᱟᱞ ᱥᱩᱯᱟᱨ ᱴᱷᱮᱱ ᱞᱟᱹᱞᱤᱥ ᱠᱚ ᱥᱚᱫᱚᱨ ᱟᱠᱟᱫᱟ᱾ ᱚᱱᱟ ᱨᱮᱭᱟᱜ ᱛᱚᱫᱚᱱᱛᱚ ᱞᱟᱹᱜᱤᱫ ᱦᱟᱥᱯᱟᱛᱟᱞ ᱜᱟᱹᱞᱤᱢ ᱯᱟᱦᱴᱟ ᱠᱷᱚᱱᱟᱜ ᱢᱤᱫᱴᱟᱝ ᱛᱚᱫᱚᱱᱛᱚ ᱠᱚᱢᱤᱴᱤ ᱵᱮᱨᱮᱫ ᱟᱠᱟᱱᱟ᱾ ᱦᱟᱥᱯᱟᱛᱟᱞ ᱯᱟᱦᱴᱟ ᱠᱷᱚᱱ ᱵᱟᱲᱟᱭ ᱠᱟᱱᱟ, ᱯᱟᱨᱚᱢᱮᱱ 26 ᱡᱩᱞᱟᱭ ᱧᱤᱫᱟᱹ ᱥᱩᱫᱤᱯ ᱡᱚᱥ ᱧᱩᱛᱩᱢᱟᱱᱤᱡ ᱢᱤᱫ ᱵᱤᱧ ᱜᱮᱨ ᱨᱩᱜᱤ ᱠᱚ ᱵᱷᱚᱨᱛᱤ ᱞᱮᱫᱮᱭᱟ᱾ ᱢᱮᱱᱠᱷᱟᱱ ᱩᱱᱤᱭᱟᱜ ᱞᱚᱜᱚᱱ ᱛᱤᱠᱤᱪᱷᱟ ᱵᱟᱝ ᱮᱦᱚᱵᱚᱜ ᱠᱟᱱᱛᱮ ᱨᱩᱜᱤ ᱨᱮᱱ ᱚᱲᱟᱜ ᱦᱚᱲ ᱰᱟᱠᱛᱟᱨ ᱴᱷᱮᱱ ᱠᱚ ᱱᱮᱦᱚᱨ ᱞᱮᱱᱟ ᱞᱚᱜᱚᱱ ᱛᱤᱠᱤᱪᱷᱟ ᱞᱟᱹᱜᱤᱫ᱾ ᱢᱮᱱᱠᱷᱟᱱ ᱰᱟᱠᱛᱟᱨ ᱟᱨ ᱦᱚᱲᱢᱚ ᱥᱟᱶᱟᱨ ᱠᱟᱹᱢᱤᱭᱟᱹ ᱠᱚᱫᱚ ᱨᱩᱜᱤ ᱨᱮᱱ ᱚᱲᱟᱜ ᱦᱚᱲ ᱥᱟᱶᱛᱮ ᱠᱚ ᱨᱮᱜᱮᱲ ᱡᱷᱮᱜᱮᱲ ᱮᱱᱟ᱾ ᱩᱛᱛᱚᱨ ᱯᱩᱨᱩᱵ ᱵᱚᱝᱜᱳᱯᱥᱟᱜᱚᱨ ᱨᱮ ᱪᱮᱛᱟᱱ ᱩᱱᱟᱹᱣ ᱟᱹᱰᱤ ᱜᱟᱹᱦᱤᱨ ᱱᱤᱢᱱᱚ ᱪᱟᱯ ᱡᱷᱟᱲᱠᱷᱚᱸᱰ ᱥᱮᱫ ᱞᱟᱦᱟ ᱪᱟᱞᱟᱜ ᱠᱟᱱ ᱠᱷᱟᱹᱛᱤᱨ ᱫᱚᱠᱷᱤᱱ ᱵᱚᱝᱜᱚ ᱨᱮ ᱫᱟᱜ ᱡᱟᱹᱲᱤ ᱠᱚᱢᱚᱜᱼᱟ᱾ ᱟᱨᱦᱚᱸ ᱚᱱᱠᱟ ᱜᱮ ᱮᱞᱟᱝ ᱡᱚᱠᱷᱟ ᱵᱟᱹᱲᱛᱤᱜᱼᱟ᱾ ᱱᱚᱛᱮ ᱞᱮᱛᱟᱲ ᱵᱟᱨ ᱢᱟᱦᱟ ᱨᱮᱭᱟᱜ ᱫᱷᱩᱯᱟᱹᱴ ᱡᱟᱹᱲᱤᱛᱮ ᱯᱚᱪᱷᱤᱢ ᱢᱮᱫᱤᱱᱤᱯᱩᱨ ᱡᱮᱞᱟ ᱜᱷᱟᱴᱟᱞ ᱨᱮᱭᱟᱜ ᱢᱚᱱᱥᱩᱠ ᱮᱞᱟᱠᱟ ᱨᱮ ᱡᱷᱩᱢᱤ ᱱᱟᱹᱭ ᱪᱮᱛᱟᱱ ᱛᱟᱦᱮᱸ ᱠᱟᱱ ᱮᱭᱟᱭ ᱜᱚᱴᱟᱝ ᱢᱟᱫ ᱯᱳᱦᱚᱞ ᱫᱟᱜ ᱛᱮ ᱵᱷᱟᱥᱟᱣ ᱟᱠᱟᱱᱟ᱾ ᱚᱱᱟ ᱠᱷᱟᱹᱛᱤᱨ ᱱᱟᱹᱭ ᱨᱮᱭᱟᱜ ᱵᱟᱱᱟᱨ ᱠᱟᱛᱟ ᱢᱩᱫᱽᱨᱮ ᱡᱳᱜᱟᱡᱳᱜᱽ ᱵᱮᱵᱚᱥᱛᱷᱟ ᱛᱚᱯᱟᱜ ᱟᱠᱟᱱᱟ᱾ ᱟᱱᱟᱴ ᱮᱴᱠᱮᱴᱚᱬᱮ ᱨᱮᱠᱚ ᱧᱩᱨ ᱟᱠᱟᱱᱟ ᱯᱚᱪᱷᱤᱢ ᱢᱮᱫᱤᱱᱤᱯᱩᱨ ᱟᱨ ᱦᱩᱜᱽᱞᱤ ᱨᱮᱱ ᱟᱹᱰᱤ ᱥᱟᱸᱜᱮ ᱦᱚᱲ᱾ ᱡᱷᱩᱢᱤ ᱱᱟᱹᱭ ᱨᱮᱭᱟᱜ ᱫᱟᱜ ᱛᱮ ᱪᱚᱱᱫᱨᱚᱠᱳᱱᱟ ᱮᱞᱟᱠᱟ ᱰᱩᱵᱩᱡ ᱟᱠᱟᱱᱟ᱾ ᱟᱹᱰᱤ ᱟᱭᱢᱟ ᱚᱲᱟᱜ ᱫᱟᱜ ᱛᱟᱞᱟᱨᱮ ᱢᱮᱱᱟᱜ ᱟᱠᱟᱫᱟ᱾ ᱵᱟᱸᱠᱩᱲᱟ ᱡᱮᱞᱟ ᱤᱱᱫᱟᱥ ᱵᱞᱚᱠ ᱵᱷᱚᱜᱚᱛᱯᱩᱨ ᱟᱛᱳ ᱨᱮᱭᱟᱜ ᱱᱟᱹᱭ ᱯᱟᱨᱚᱢ ᱞᱟᱹᱜᱤᱫ ᱛᱮᱭᱟᱨ ᱢᱟᱫ ᱯᱳ ᱨᱮᱭᱟᱜ ᱯᱳᱦᱚᱞ ᱫᱷᱩᱯᱟᱹᱴ ᱡᱟᱹᱲᱤᱛᱮ ᱰᱚᱭᱞᱚᱝ ᱮᱱ ᱠᱷᱟᱹᱛᱤᱨ ᱚᱱᱟ ᱮᱞᱟᱠᱟ ᱨᱮᱱ ᱟᱹᱰᱤ ᱦᱚᱲ ᱜᱮ ᱟᱱᱟᱴ ᱮᱴᱠᱮᱴᱚᱬᱮ ᱨᱮᱠᱚ ᱧᱩᱨ ᱟᱠᱟᱱᱟ᱾ ᱯᱟᱨᱚᱢᱮᱱ ᱵᱟᱨ ᱢᱟᱦᱟ ᱫᱷᱩᱯᱟᱹᱴ ᱡᱟᱹᱲᱤ ᱠᱷᱟᱹᱛᱤᱨᱟᱜ ᱱᱟᱹᱭ ᱱᱟᱞᱟ ᱪᱮᱦᱮᱞ ᱪᱮᱯᱮᱞ ᱟᱠᱟᱱᱟ, ᱚᱱᱟ ᱠᱷᱟᱹᱛᱤᱨ ᱜᱮ ᱵᱷᱚᱜᱚᱵᱚᱛᱤᱯᱩᱨ ᱟᱛᱳ ᱨᱮᱭᱟᱜ ᱢᱟᱫ ᱯᱳᱦᱚᱞ ᱫᱚ ᱨᱟᱹᱯᱩᱫ ᱠᱟᱛᱮ ᱰᱚᱭᱞᱚᱝ ᱟᱠᱟᱱᱟ᱾ ᱱᱚᱛᱮ ᱫᱟᱜ ᱛᱟᱞᱟᱨᱮ ᱤᱱᱫᱟᱥ ᱵᱞᱚᱠ ᱟᱠᱩᱭ 1 ᱱᱚᱢᱵᱚᱨ ᱜᱨᱟᱢ ᱯᱚᱧᱪᱟᱭᱮᱛ ᱨᱮᱭᱟᱜ ᱵᱚᱱᱠᱤ ᱟᱹᱫᱤᱵᱟᱹᱥᱤ ᱴᱚᱞᱟ ᱨᱮᱭᱟᱜ ᱥᱤᱥᱩ ᱥᱤᱠᱠᱷᱟ ᱠᱮᱱᱫᱨᱚ ᱰᱩᱵᱩᱡ ᱟᱠᱟᱱᱟ᱾ ᱵᱚᱱᱫᱚ ᱟᱠᱟᱱᱟ ᱦᱩᱰᱤᱧ ᱜᱤᱫᱟᱹᱨ ᱠᱚᱣᱟᱜ ᱡᱚᱢᱟᱜ ᱮᱢᱚᱜ ᱦᱚᱸ᱾ ᱮᱞᱟᱠᱟ ᱨᱮᱱ ᱦᱚᱲ ᱠᱚ ᱞᱟᱹᱞᱤᱥ ᱟᱠᱟᱫᱟ, ᱵᱟᱨ ᱵᱟᱨ ᱯᱚᱧᱪᱟᱭᱮᱛ ᱨᱮ ᱞᱟᱹᱞᱤᱥ ᱠᱟᱛᱮ ᱦᱚᱸ ᱡᱟᱦᱟᱱ ᱞᱟᱵᱷ ᱵᱟᱝ ᱦᱩᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱠᱟᱨᱛᱤᱠ ᱢᱩᱨᱢᱩᱣᱟᱜ ᱫᱚᱝ ᱥᱮᱨᱮᱧ᱾ ᱱᱟᱢ ᱫᱚ ᱡᱩᱜᱤ ᱫᱤᱥᱚᱢᱮᱢ ᱫᱟᱬᱟᱱ ᱠᱟᱱᱟ ᱥᱟᱹᱨᱤ ᱥᱩᱞᱩᱠ, ᱥᱟᱹᱨᱤ ᱥᱩᱞᱩᱠ ᱡᱩᱜᱤ ᱛᱚᱞᱟᱥᱟᱹᱧ ᱢᱮ, ᱥᱟᱹᱨᱤ ᱥᱩᱞᱩᱠ, ᱥᱟᱹᱨᱤ ᱥᱩᱞᱩᱠ ᱡᱩᱜᱤ ᱛᱚᱞᱟᱥᱟᱹᱧ ᱢᱮ᱾ ᱱᱟᱢ ᱫᱚ ᱡᱩᱜᱤ ᱫᱤᱥᱚᱢᱮᱢ ᱫᱟᱬᱟᱱ ᱠᱟᱱᱟ ᱥᱟᱹᱨᱤ ᱥᱩᱞᱩᱠ, ᱥᱟᱹᱨᱤ ᱥᱩᱞᱩᱠ ᱡᱩᱜᱤ ᱛᱚᱞᱟᱥᱟᱹᱧ ᱢᱮ, ᱥᱟᱹᱨᱤ ᱥᱩᱞᱩᱠ, ᱥᱟᱹᱨᱤ ᱥᱩᱞᱩᱠ ᱡᱩᱜᱤ ᱛᱚᱞᱟᱥᱟᱹᱧ ᱢᱮ᱾ ᱜᱚᱯᱚᱲ ᱨᱮ ᱜᱚᱲᱚᱜ ᱢᱮ, ᱤᱯᱤᱠ ᱨᱮ ᱤᱠᱟᱹᱜ ᱢᱮ, ᱛᱚᱵᱮᱢ ᱧᱟᱢᱟ, ᱛᱚᱵᱮᱢ ᱧᱟᱢᱟ ᱫᱩᱞᱟᱹᱲ ᱥᱟᱹᱨᱤ ᱥᱩᱞᱩᱠ, ᱛᱚᱵᱮᱢ ᱧᱟᱢᱟ, ᱛᱚᱵᱮᱢ ᱧᱟᱢᱟ ᱫᱩᱞᱟᱹᱲ ᱥᱟᱹᱨᱤ ᱥᱩᱞᱩᱠ᱾ ᱜᱚᱯᱚᱲ ᱨᱮ ᱜᱚᱲᱚᱜ ᱢᱮ, ᱤᱯᱤᱠ ᱨᱮ ᱤᱠᱟᱹᱜ ᱢᱮ, ᱛᱚᱵᱮᱢ ᱧᱟᱢᱟ, ᱛᱚᱵᱮᱢ ᱧᱟᱢᱟ ᱫᱩᱞᱟᱹᱲ ᱥᱟᱹᱨᱤ ᱥᱩᱞᱩᱠ, ᱛᱚᱵᱮᱢ ᱧᱟᱢᱟ, ᱛᱚᱵᱮᱢ ᱧᱟᱢᱟ ᱫᱩᱞᱟᱹᱲ ᱥᱟᱹᱨᱤ ᱥᱩᱞᱩᱠ᱾ ᱟᱥᱟᱧ ᱢᱮ᱾ ᱟᱢ ᱫᱚ ᱡᱩᱜᱤ ᱫᱤᱥᱚᱢᱮᱢ ᱫᱟᱬᱟᱱ ᱠᱟᱱᱟ, ᱥᱟᱹᱨᱤ ᱥᱩᱞᱩᱠ, ᱥᱟᱹᱨᱤ ᱥᱩᱞᱩᱠ ᱡᱩᱜᱤ ᱛᱚᱞᱟᱥᱟᱹᱧ ᱢᱮ, ᱥᱟᱹᱨᱤ ᱥᱩᱞᱩᱠ, ᱥᱟᱹᱨᱤ ᱥᱩᱞᱩᱠ ᱡᱩᱜᱤ ᱛᱚᱞᱟᱥᱟᱹᱧ ᱢᱮ᱾ ᱜᱚᱯᱚᱲ ᱨᱮ ᱜᱚᱲᱚᱜ ᱢᱮ, ᱤᱯᱤᱠ ᱨᱮ ᱤᱠᱟᱹᱜ ᱢᱮ, ᱛᱚᱵᱮᱢ ᱧᱟᱢᱟ, ᱛᱚᱵᱮᱢ ᱧᱟᱢᱟ ᱫᱩᱞᱟᱹᱲ ᱥᱟᱹᱨᱤ ᱥᱩᱞᱩᱠ, ᱛᱚᱵᱮᱢ ᱧᱟᱢᱟ, ᱛᱚᱵᱮᱢ ᱧᱟᱢᱟ ᱫᱩᱞᱟᱹᱲ ᱥᱟᱹᱨᱤ ᱥᱩᱞᱩᱠ᱾ ᱜᱚᱯᱚᱲ ᱨᱮ ᱜᱚᱲᱚᱜ ᱢᱮ, ᱤᱯᱤᱠ ᱨᱮ ᱤᱠᱟᱹᱜ ᱢᱮ, ᱛᱚᱵᱮᱢ ᱧᱟᱢᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱨᱛᱤᱠ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱢᱳᱵᱟᱭᱤᱞ ᱨᱮᱭᱟᱜ ᱵᱮᱵᱚᱦᱟᱨ ᱟᱨ ᱚᱱᱟ ᱨᱮᱭᱟᱜ ᱵᱟᱹᱲᱤᱡ ᱚᱨᱥᱚᱝ᱾ ᱱᱚᱣᱟ ᱥᱟᱛᱟᱢ ᱵᱟᱵᱚᱛ ᱛᱮ ᱰᱟᱠᱛᱟᱨ ᱟᱱᱚᱱᱫᱚ ᱵᱮᱥᱨᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱢᱳᱵᱟᱭᱤᱞ ᱨᱮᱭᱟᱜ ᱵᱮᱣᱦᱟᱨ ᱟᱨ ᱚᱱᱟ ᱨᱮᱭᱟᱜ ᱵᱟᱹᱲᱤᱡ ᱚᱨᱥᱚᱝ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱰᱟᱠᱛᱟᱨ ᱟᱱᱚᱱᱫᱚ ᱵᱮᱥᱨᱟ᱾ ᱰᱟᱠᱛᱟᱨ ᱵᱮᱥᱨᱟ, ᱢᱟ ᱟᱞᱮ ᱯᱟᱦᱴᱟ ᱠᱷᱚᱱ ᱡᱚᱦᱟᱨ᱾ ᱟᱹᱰᱤ ᱡᱚᱦᱟᱨ᱾ ᱟᱪᱪᱷᱟ, ᱯᱳᱭᱞᱳ ᱨᱮᱜᱮ ᱡᱟᱦᱟᱸ ᱠᱟᱛᱷᱟ ᱞᱟᱹᱭ ᱦᱩᱭᱱᱟ, ᱢᱳᱵᱟᱭᱤᱞ ᱨᱮᱭᱟᱜ ᱵᱮᱣᱦᱟᱨ ᱟᱨ ᱚᱱᱟ ᱨᱮᱭᱟᱜ ᱵᱟᱹᱲᱤᱡ ᱚᱨᱥᱚᱝ, ᱱᱚᱣᱟ ᱵᱟᱵᱚᱛ ᱛᱮᱞᱟᱝ ᱜᱟᱞᱢᱟᱨᱟᱣᱟ᱾ ᱟᱪᱪᱷᱟ, ᱥᱟᱹᱨᱤ ᱜᱮ ᱠᱤ ᱵᱟᱹᱲᱤᱡ ᱚᱨᱥᱚᱝ ᱯᱟᱲᱟᱜᱼᱟ ᱢᱳᱵᱟᱭᱤᱞ ᱡᱟᱹᱥᱛᱤ ᱵᱮᱣᱦᱟᱨ ᱞᱮᱠᱷᱟᱱ? ᱦᱮᱸ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱡᱮ ᱢᱳᱵᱟᱭᱤᱞ ᱟᱹᱰᱤ ᱵᱚ ᱡᱟᱹᱥᱛᱤ ᱵᱚ ᱵᱮᱣᱦᱟᱨ ᱞᱮᱠᱷᱟᱱ ᱚᱱᱟ ᱨᱮᱭᱟᱜ ᱚᱥᱩᱵᱤᱫᱷᱟ ᱫᱚ ᱢᱮᱱᱟᱜ ᱜᱮᱭᱟ᱾ ᱦᱮᱸ, ᱟᱫᱚ ᱚᱱᱟ ᱤᱭᱟᱹᱛᱮ ᱛᱷᱚᱲᱟ ᱜᱟᱱ ᱞᱤᱢᱤᱴᱮᱰ ᱜᱮᱵᱚ ᱵᱮᱣᱦᱟᱨ ᱢᱟ᱾ ᱟᱪᱪᱷᱟ, ᱪᱮᱫᱟᱜ ᱱᱚᱝᱠᱟᱱᱟᱜ ᱵᱟᱹᱲᱤᱡ ᱚᱨᱥᱚᱝ ᱦᱩᱭᱩᱜᱼᱟ? ᱱᱚᱝᱠᱟ ᱠᱟᱱᱟ ᱡᱮ ᱢᱳᱵᱟᱭᱤᱞ ᱫᱚ ᱢᱤᱫᱴᱮᱱ ᱤᱞᱮᱠᱴᱨᱳᱢᱮᱜᱱᱮᱴᱤᱠ ᱨᱮᱰᱤᱭᱮᱥᱚᱱ ᱛᱮ ᱠᱟᱹᱢᱤᱭᱟ᱾ ᱤᱞᱮᱠᱴᱨᱳᱢᱮᱜᱱᱮᱴᱤᱠ ᱨᱮᱰᱤᱭᱮᱥᱚᱱ ᱛᱮ ᱡᱚᱠᱷᱚᱱᱮ ᱠᱟᱹᱢᱤᱭᱟ, ᱦᱚᱲᱢᱚ ᱨᱮ ᱡᱮ ᱚᱝᱥᱚ ᱨᱮ ᱚᱱᱟ ᱨᱮᱰᱤᱭᱮᱥᱚᱱ ᱯᱟᱲᱟᱜᱼᱟ, ᱚᱸᱰᱮ ᱫᱚ ᱠᱤᱪᱷᱩ ᱮᱯᱷᱮᱠᱴ ᱫᱚ ᱦᱩᱭᱩᱜ ᱜᱮᱭᱟ᱾ ᱡᱮᱢᱚᱱ ᱟᱵᱚ ᱞᱩᱛᱩᱨ ᱨᱮᱵᱚ ᱟᱸᱡᱚᱢᱟ, ᱡᱚᱠᱷᱚᱱ ᱜᱮ ᱴᱮᱞᱤᱯᱷᱳᱱ ᱦᱤᱡᱩᱜ ᱠᱟᱱᱟ ᱥᱮᱵᱚ ᱜᱟᱞᱢᱟᱨᱟᱣ ᱮᱫᱟ, ᱡᱮᱦᱮᱛᱩ ᱚᱱᱟ ᱢᱤᱫᱴᱮᱱ ᱨᱮᱰᱤᱭᱮᱥᱚᱱ ᱯᱟᱥᱚᱜ ᱠᱟᱱᱛᱮ ᱚᱱᱟ ᱦᱚᱲᱟᱜ ᱛᱷᱚᱲᱟ ᱜᱮ ᱮᱯᱷᱮᱠᱴᱚᱜᱼᱟ᱾ ᱞᱮᱱᱰ ᱯᱷᱳᱱ ᱛᱮ ᱡᱚᱠᱷᱚᱱ ᱵᱚᱱ ᱜᱟᱞᱢᱟᱨᱟᱣ ᱠᱟᱱᱟ, ᱚᱱᱟ ᱨᱮᱱᱟᱜ ᱡᱟᱦᱟᱸ ᱮᱯᱷᱮᱠᱴ ᱞᱩᱛᱩᱨ ᱨᱮ ᱯᱟᱲᱟᱜᱼᱟ, ᱢᱳᱵᱟᱭᱤᱞ ᱛᱮ ᱡᱚᱠᱷᱚᱱ ᱵᱚᱱ ᱜᱟᱞᱢᱟᱨᱟᱣ ᱠᱟᱱᱟ, ᱚᱱᱟ ᱨᱮᱱᱟᱜ ᱮᱯᱷᱮᱠᱴ ᱵᱟᱨᱭᱟ ᱢᱩᱫᱽᱨᱮ ᱯᱷᱟᱨᱟᱠ ᱫᱚ? ᱯᱷᱟᱨᱟᱠ ᱫᱚ ᱢᱮᱱᱟᱜ ᱜᱮᱭᱟ᱾ ᱦᱮᱸ, ᱰᱮᱯᱷᱤᱱᱮᱴᱞᱤ ᱯᱷᱟᱨᱟᱠ ᱞᱮᱱᱰ ᱨᱮᱱᱟᱜ ᱵᱳᱫᱷᱚᱭ ᱚᱨᱥᱚᱝ ᱫᱚ ᱠᱚᱢ ᱜᱮᱭᱟ᱾ ᱠᱚᱢ ᱜᱮᱭᱟ᱾ ᱮᱠᱷᱟᱱ ᱱᱚᱣᱟ ᱢᱳᱵᱟᱭᱤᱞ ᱨᱮᱭᱟᱜ ᱫᱚ ᱡᱟᱹᱥᱛᱤ ᱜᱮᱭᱟ ᱨᱮᱰᱤᱭᱮᱥᱚᱱ ᱯᱟᱣᱟᱨ ᱫᱚ᱾ ᱛᱤᱱᱟᱹᱜ ᱵᱮᱣᱦᱟᱨ ᱞᱮᱠᱷᱟᱱ ᱱᱚᱝᱠᱟᱱᱟᱜ ᱵᱟᱹᱲᱤᱡ ᱚᱨᱥᱚᱝ ᱦᱩᱭᱩᱜᱼᱟ? ᱱᱚᱣᱟ ᱫᱚ ᱟᱹᱰᱤ ᱯᱚᱨᱤᱥᱠᱟᱨ ᱵᱷᱟᱵᱽᱛᱮ ᱚᱠᱟ ᱨᱮᱦᱚᱸ ᱵᱟᱝ ᱚᱞ ᱟᱠᱟᱱᱟ, ᱮᱱᱨᱮᱦᱚᱸ ᱠᱚ ᱢᱮᱱᱫᱟ ᱡᱮ 30 ᱢᱤᱱᱤᱴ ᱠᱷᱚᱱ ᱡᱟᱹᱥᱛᱤ ᱯᱟᱨ ᱰᱮ 10 ᱵᱚᱪᱷᱚᱨᱮᱢ ᱵᱮᱣᱦᱟᱨ ᱞᱮᱠᱷᱟᱱ, ᱛᱟᱦᱞᱮ ᱱᱚᱣᱟ ᱮᱯᱷᱮᱠᱴ ᱦᱩᱭ ᱫᱟᱲᱮᱭᱟᱜᱼᱟ᱾ ᱪᱮᱫ ᱞᱮᱠᱟᱱ ᱮᱯᱷᱮᱠᱴ ᱦᱩᱭ ᱫᱟᱲᱮᱭᱟᱜᱼᱟ? ᱦᱩᱭ ᱫᱟᱲᱮᱭᱟᱜᱼᱟ, ᱢᱤᱫ ᱦᱚᱲ ᱛᱷᱚᱲᱟ ᱜᱟᱱ ᱠᱚ ᱢᱮᱱᱫᱟ, ᱚᱠᱚᱭ ᱫᱚ ᱠᱚ ᱢᱮᱱᱫᱟ ᱢᱤᱫᱴᱮᱱ ᱴᱤᱭᱩᱢᱟᱨ ᱞᱮᱠᱟᱱᱟᱜ ᱦᱩᱭ ᱫᱟᱲᱮᱭᱟᱜᱼᱟ ᱵᱚᱦᱚᱜ ᱨᱮ ᱡᱩᱫᱤᱢ ᱮᱯᱷᱮᱠᱴ ᱠᱷᱟᱱ, ᱥᱮ ᱦᱚᱲᱢᱚ ᱨᱮ ᱮᱴᱟᱜ ᱚᱝᱥᱚ ᱨᱮ, ᱯᱟᱨᱴᱤᱠᱩᱞᱟᱨ ᱚᱠᱟ ᱨᱮᱵᱚ ᱫᱚᱦᱚᱭᱮᱫᱟ, ᱰᱟᱸᱰᱟ ᱠᱚᱨᱮ ᱵᱚ ᱫᱚᱦᱚᱭᱮᱫᱟ, ᱚᱱᱟ ᱞᱳᱠᱟᱞ ᱮᱨᱤᱭᱟ ᱨᱮ ᱠᱤᱪᱷᱩ ᱠᱟᱨᱥᱤᱱᱳᱡᱮᱱᱤᱠ ᱮᱯᱷᱮᱠᱴ ᱦᱩᱭ ᱫᱟᱲᱮᱭᱟᱜᱼᱟ᱾ ᱟᱪᱪᱷᱟ, ᱦᱮᱸ, ᱟᱪᱪᱷᱟ, ᱡᱩᱫᱤᱭᱳ ᱟᱹᱰᱤ ᱯᱚᱨᱤᱥᱠᱟᱨ ᱵᱷᱟᱵᱽᱛᱮ ᱵᱟᱝ ᱵᱩᱡᱷᱟᱹᱣ ᱠᱟᱱᱟ ᱱᱤᱛ ᱦᱚᱸ, ᱮᱠᱷᱮᱱ ᱡᱚᱛᱚ ᱦᱚᱲᱟᱜ ᱥᱚᱱᱫᱮᱦᱚ ᱠᱟᱱᱟ ᱠᱤᱪᱷᱩ ᱱᱟ ᱠᱤᱪᱷᱩ ᱮᱯᱷᱮᱠᱴ ᱫᱚ ᱦᱩᱭᱩᱜᱼᱟ᱾ ᱪᱮᱫ ᱞᱮᱠᱟᱱ ᱮᱯᱷᱮᱠᱴ ᱯᱟᱲᱟᱜᱼᱟ, ᱚᱱᱟ ᱫᱚ ᱯᱚᱨᱤᱥᱠᱟᱨ ᱥᱟᱺᱦᱤᱡ ᱱᱤᱛ ᱦᱚᱸ ᱟᱹᱣᱨᱤ ᱵᱟᱰᱟᱭᱚᱜᱼᱟ᱾ ᱯᱚᱨᱤᱥᱠᱟᱨ ᱟᱹᱣᱨᱤ ᱵᱟᱰᱟᱭᱚᱜᱼᱟ᱾ ᱮᱠᱷᱮᱱ ᱮᱯᱷᱮᱠᱴ ᱫᱚ ᱢᱮᱱᱟᱜᱼᱟ᱾ ᱱᱚᱜᱼᱚᱭ ᱡᱟᱦᱟᱸ ᱠᱟᱛᱷᱟᱢ ᱞᱟᱹᱭ ᱠᱮᱫᱟ ᱟᱢ, ᱟᱹᱰᱤ ᱜᱷᱟᱹᱲᱤᱡ ᱞᱩᱛᱩᱨ ᱨᱮ ᱫᱚᱦᱚ ᱠᱟᱛᱮ ᱢᱳᱵᱟᱭᱤᱞ ᱛᱮ ᱟᱵᱚ ᱵᱚᱱ ᱜᱟᱞᱢᱟᱨᱟᱣ ᱠᱟᱱᱟ᱾ ᱞᱩᱛᱩᱨ ᱨᱮ ᱪᱮᱫ ᱞᱮᱠᱟᱱ ᱵᱟᱹᱲᱤᱡ ᱚᱨᱥᱚᱝ ᱦᱩᱭ ᱫᱟᱲᱮᱭᱟᱜᱼᱟ? ᱢᱤᱫᱴᱟᱝ ᱦᱚᱲᱮ ᱠᱟᱞᱟ ᱫᱟᱲᱮᱭᱟᱜᱼᱟ ᱥᱮ ᱮᱴᱟᱜ ᱨᱚᱠᱚᱢ ᱡᱟᱦᱟᱱᱟᱜ ᱯᱨᱚᱵᱞᱮᱢ ᱦᱩᱭ ᱫᱟᱲᱮᱭᱟᱜᱼᱟ ᱞᱩᱛᱩᱨ ᱨᱮ? ᱚᱱᱟ ᱫᱚ ᱪᱮᱫ ᱞᱮᱠᱟ ᱠᱟᱱᱟ, ᱱᱤᱛᱚᱜ ᱦᱚᱸ ᱞᱩᱛᱩᱨ ᱨᱮ ᱟᱹᱰᱤ ᱥᱟᱯᱷᱟ ᱵᱟᱝ ᱵᱩᱡᱷᱟᱹᱣ ᱠᱟᱱᱟ, ᱟᱨ ᱩᱱᱟᱹᱜ ᱞᱚᱝ ᱤᱭᱟᱹ ᱞᱮᱱᱠᱷᱟᱱ ᱠᱤᱪᱷᱩ ᱠᱤᱪᱷᱩ ᱦᱚᱲ ᱛᱷᱚᱲᱟ ᱜᱟᱱ ᱵᱚᱦᱚᱜ ᱟᱹᱪᱩᱨᱚᱜ ᱨᱮᱭᱟᱜ ᱠᱚ ᱠᱚᱢᱯᱞᱮᱱᱟ, ᱡᱟᱹᱯᱤᱫ ᱨᱮ ᱰᱤᱥᱴᱟᱨᱵᱮᱱᱥ ᱠᱚ ᱪᱤᱱᱛᱟᱹᱭᱟ, ᱥᱮ ᱚᱠᱚᱭ ᱠᱚ ᱡᱟᱦᱟᱱᱟᱜ ᱮᱠᱟᱜᱨᱚᱛᱟ, ᱡᱟᱦᱟᱱᱟᱜ ᱠᱟᱹᱢᱤ ᱨᱮ ᱵᱟᱭ ᱠᱚᱱᱥᱮᱱᱴᱨᱮᱴ ᱫᱟᱲᱮᱭᱟᱜ ᱠᱟᱱᱟ, ᱱᱚᱜᱼᱚ ᱱᱚᱝᱠᱟ ᱢᱤᱫᱴᱮᱱ ᱰᱤᱥᱴᱟᱨᱵᱮᱱᱥ ᱚᱠᱟ ᱚᱠᱟᱨᱮ ᱧᱮᱞᱚᱜ ᱠᱟᱱᱟ᱾ ᱟᱪᱪᱷᱟ᱾ ᱦᱮᱸ᱾ ᱡᱟᱹᱥᱛᱤ ᱵᱮᱣᱦᱟᱨ ᱞᱮᱠᱷᱟᱱ, ᱟᱹᱰᱤ ᱜᱷᱟᱹᱲᱤᱡ ᱞᱩᱛᱩᱨ ᱨᱮ ᱫᱚᱦᱚ ᱠᱟᱛᱮ ᱢᱳᱵᱟᱭᱤᱞ ᱨᱮ ᱜᱟᱞᱢᱟᱨᱟᱣ ᱞᱮᱠᱷᱟᱱ ᱦᱚᱸ ᱚᱱᱠᱟᱱᱟᱜ ᱦᱩᱭ ᱫᱟᱲᱮᱭᱟᱜᱼᱟ ᱥᱮ ᱦᱩᱭᱩᱜ ᱠᱟᱱᱟ, ᱡᱟᱦᱟᱸ ᱠᱟᱛᱷᱟ ᱟᱢ ᱞᱟᱹᱭ ᱠᱮᱫᱟᱢ᱾ ᱟᱨ ᱱᱚᱝᱠᱟ ᱟᱹᱰᱤ ᱜᱮᱵᱚᱱ ᱟᱸᱡᱚᱢ ᱵᱟᱲᱟᱭᱟᱵᱚᱱ, ᱦᱚᱲ ᱠᱚᱠᱚ ᱞᱟᱹᱭ ᱵᱟᱲᱟᱭᱟᱠᱚ, ᱱᱮ ᱦᱚᱲ ᱠᱚ, ᱡᱮ ᱵᱩᱠ ᱯᱚᱠᱮᱴ ᱨᱮ, ᱡᱟᱢᱟ ᱨᱮᱱᱟᱜ ᱵᱩᱠ ᱯᱚᱠᱮᱴ ᱨᱮ ᱢᱳᱵᱟᱭᱤᱞ ᱫᱚᱦᱚ ᱞᱮᱠᱷᱟᱱ ᱦᱟᱨᱴ ᱨᱮ ᱢᱤᱫᱴᱟᱝ ᱚᱨᱥᱚᱝ ᱯᱟᱲᱟᱜᱼᱟ᱾ ᱱᱚᱣᱟ ᱫᱚ ᱛᱤᱱᱟᱹᱜ ᱥᱟᱹᱨᱤᱭᱟ? ᱦᱮᱸ, ᱱᱚᱣᱟ ᱦᱚᱸ ᱢᱤᱫᱴᱮᱱ, ᱡᱮᱦᱮᱛᱩ ᱚᱱᱟ ᱫᱚ ᱤᱞᱮᱠᱴᱨᱳᱢᱮᱜᱱᱮᱴᱤᱠ ᱨᱮᱰᱤᱭᱮᱥᱚᱱ ᱯᱟᱨᱚᱢᱚᱜ ᱠᱟᱱᱟ, ᱟᱨ ᱚᱱᱟ ᱥᱩᱨ ᱨᱮᱜᱮ, ᱵᱩᱠ ᱯᱚᱠᱮᱴ ᱥᱩᱨ ᱨᱮᱜᱮ ᱦᱟᱨᱴ ᱛᱟᱦᱮᱱ ᱠᱟᱱᱟ, ᱦᱟᱨᱴ ᱨᱮᱦᱚᱸ ᱢᱤᱫᱴᱮᱱ ᱮᱯᱷᱮᱠᱴ ᱫᱚ ᱡᱟᱹᱨᱩᱲ ᱜᱮ ᱢᱮᱱᱟᱜᱼᱟ᱾ ᱦᱮᱸ, ᱤᱠᱷᱟᱹ ᱱᱤᱛ ᱦᱟᱹᱵᱤᱡ ᱫᱚ ᱱᱚᱣᱟ ᱦᱚᱸ ᱠᱷᱚᱸᱫᱽᱨᱚᱝ ᱨᱮᱜᱮ ᱢᱮᱱᱟᱜᱼᱟ᱾ ᱟᱨᱦᱚᱸ ᱱᱚᱝᱠᱟ ᱟᱸᱡᱚᱢᱚᱜᱼᱟ, ᱟᱹᱰᱤ ᱦᱚᱲ ᱜᱮ ᱯᱮᱱᱴ ᱨᱮᱱᱟᱜ ᱯᱚᱠᱮᱴ ᱨᱮ ᱟᱵᱚ ᱢᱳᱵᱟᱭᱤᱞ ᱠᱚ ᱫᱚᱦᱚᱭᱟ᱾ ᱱᱚᱣᱟ ᱦᱚᱸᱠᱚ ᱞᱟᱹᱭᱟ ᱡᱮ ᱢᱳᱵᱟᱭᱤᱞ ᱨᱮᱱᱟᱜ ᱢᱤᱫᱴᱟᱝ ᱮᱯᱷᱮᱠᱴ ᱢᱮᱱᱟᱜᱼᱟ ᱯᱮᱱᱴ ᱨᱮᱱᱟᱜ ᱯᱚᱠᱮᱴ ᱨᱮ ᱫᱚᱦᱚ ᱞᱮᱠᱷᱟᱱ᱾ ᱚᱠᱟ ᱞᱮᱠᱟᱱ ᱵᱟᱹᱲᱤᱡ ᱚᱨᱥᱚᱝ ᱠᱟᱱᱟ ᱚᱸᱰᱮ ᱱᱚᱣᱟ ᱫᱚ? ᱡᱮᱦᱮᱛᱩ ᱚᱸᱰᱮ ᱦᱚᱸ ᱢᱤᱫᱴᱮᱱ ᱨᱮᱰᱤᱭᱮᱥᱚᱱ, ᱠᱚᱱᱥᱴᱮᱱᱴ ᱨᱮᱰᱤᱭᱮᱥᱚᱱ ᱦᱤᱡᱩᱜ ᱠᱟᱱᱟ, ᱚᱱᱟ ᱢᱮᱜᱱᱮᱴᱤᱠ ᱨᱮᱰᱤᱭᱮᱥᱚᱱ᱾ ᱟᱫᱚ ᱚᱱᱟ ᱟᱥᱮ ᱯᱟᱥᱮ ᱢᱤᱫᱴᱮᱱ ᱠᱟᱨᱥᱤᱱᱳᱡᱮᱱᱤᱠ, ᱠᱮᱱᱥᱟᱨ ᱞᱮᱠᱟᱱᱟᱜ ᱡᱤᱱᱤᱥ ᱞᱳᱠᱟᱞ ᱮᱨᱤᱭᱟ ᱨᱮ, ᱚᱱᱟ ᱠᱚ ᱮᱨᱤᱭᱟ ᱨᱮ, ᱚᱠᱟ ᱠᱚ ᱥᱚᱨᱤᱨ ᱨᱮᱭᱟᱜ ᱚᱱᱟ ᱚᱝᱥᱚ ᱨᱮ ᱦᱩᱭ ᱫᱟᱲᱮᱭᱟᱜᱼᱟ᱾ ᱡᱟᱦᱟᱸ ᱴᱷᱮᱱ ᱢᱳᱵᱟᱭᱤᱞ ᱛᱟᱦᱮᱱ ᱠᱟᱱᱟ, ᱫᱚᱦᱚᱭ ᱫᱟᱢ, ᱢᱟᱱᱮ ᱯᱮᱱᱴ ᱯᱚᱠᱮᱴ ᱨᱮᱱᱟᱜ ᱡᱟᱦᱟᱸ ᱴᱷᱮᱱ ᱢᱳᱵᱟᱭᱤᱞ ᱛᱟᱦᱮᱱ ᱠᱟᱱᱟ, ᱚᱱᱟ ᱟᱥᱮ ᱯᱟᱥᱮ ᱚᱱᱟ ᱨᱮ᱾ ᱟᱥᱮ ᱯᱟᱥᱮ ᱨᱮᱭᱟᱜ ᱛᱤᱱᱟᱹᱜ ᱚᱝᱥᱚ ᱢᱮᱱᱟᱜ ᱛᱟᱠᱚ, ᱥᱚᱨᱤᱨ ᱚᱝᱥᱚ, ᱚᱸᱰᱮ ᱢᱤᱫᱴᱮᱱ ᱨᱮᱰᱤᱭᱮᱥᱚᱱ ᱦᱩᱭᱩᱜ ᱠᱟᱱᱟ᱾ ᱨᱮᱰᱤᱭᱮᱥᱚᱱ ᱠᱟᱨᱥᱤᱱᱳᱡᱮᱱᱤᱠ, ᱢᱟᱱᱮ ᱠᱮᱱᱥᱟᱨ ᱞᱮᱠᱟᱱᱟᱜ ᱡᱤᱱᱤᱥ ᱦᱩᱭ ᱫᱟᱲᱮᱭᱟᱜᱼᱟ᱾ ᱡᱩᱫᱤᱭᱳ ᱦᱚᱭᱛᱳ ᱱᱚᱣᱟ ᱤᱭᱟᱹᱛᱮ ᱟᱹᱰᱤ ᱯᱚᱨᱤᱥᱠᱟᱨ ᱵᱷᱟᱵᱛᱮ ᱱᱤᱛ ᱦᱚᱸ ᱵᱟᱝ ᱞᱟᱹᱭ ᱟᱠᱟᱱᱟ, ᱮᱱᱨᱮᱦᱚᱸ ᱢᱤᱫᱴᱮᱱ ᱥᱚᱢᱵᱷᱚᱵᱚᱱᱟ ᱫᱚ ᱥᱚᱵ ᱥᱚᱢᱚᱭ ᱠᱚ ᱛᱟᱦᱮᱱ ᱠᱟᱱ ᱜᱮᱭᱟ, ᱛᱟᱦᱮᱱ ᱠᱟᱱ ᱜᱮᱭᱟ᱾ ᱟᱨᱦᱚᱸ ᱟᱵᱚ ᱵᱚᱱ ᱧᱮᱞᱟᱵᱚᱱ ᱱᱤᱛᱚᱜ ᱨᱮᱱ, ᱵᱤᱥᱮᱥ ᱠᱟᱨᱛᱮ ᱟᱵᱚᱨᱮᱱ ᱡᱩᱣᱟᱹᱱ ᱯᱚᱯᱚᱝᱲᱟ ᱠᱚ, ᱢᱤᱫ ᱥᱟ ᱜᱮ ᱞᱟᱹᱭ ᱜᱟᱱᱚᱜᱼᱟ, ᱢᱳᱵᱟᱭᱤᱞ ᱛᱮ ᱥᱮᱨᱮᱧ ᱠᱚ ᱟᱸᱡᱚᱢ ᱮᱫᱟ ᱠᱚ᱾ ᱚᱠᱚᱭ ᱠᱚᱫᱚ ᱦᱮᱰᱯᱷᱳᱱ ᱠᱚ ᱵᱮᱵᱚᱦᱟᱨ ᱮᱫᱟ, ᱚᱠᱚᱭ ᱠᱚᱫᱚ ᱵᱟᱠᱚ ᱵᱮᱵᱚᱦᱟᱨ ᱮᱫᱟ᱾ ᱢᱮᱱᱠᱷᱟᱱ ᱥᱮᱨᱮᱧ ᱠᱚ ᱟᱸᱡᱚᱢ ᱮᱫᱟ ᱞᱟᱜᱟᱛᱟᱨ, ᱦᱚᱭᱛᱳ ᱥᱮᱛᱟᱜ ᱠᱷᱚᱱ ᱢᱤᱫ ᱥᱟᱨᱟᱫᱤᱱ ᱥᱮᱨᱮᱧ ᱮ ᱟᱸᱡᱚᱢ ᱮᱫᱟ, ᱵᱟᱠᱷᱟᱱ ᱛᱟᱞᱟᱨᱮ ᱦᱚᱭᱛᱳ ᱠᱤᱪᱷᱩ ᱤᱱᱴᱟᱨᱵᱷᱮᱞ ᱛᱟᱦᱮᱱ ᱠᱟᱱᱟ᱾ ᱢᱮᱱᱠᱷᱟᱱ ᱞᱟᱹᱭ ᱜᱟᱱᱚᱜᱼᱟ, ᱫᱚᱢᱮ ᱚᱱᱟ ᱢᱳᱵᱟᱭᱤᱞ ᱛᱮ ᱥᱮᱨᱮᱧ ᱠᱚ ᱟᱸᱡᱚᱢ ᱮᱫᱟ᱾ ᱱᱚᱜᱼᱚᱭ ᱡᱮ ᱫᱚᱢᱮ ᱠᱚ ᱵᱮᱣᱦᱟᱨ ᱮᱫᱟ, ᱟᱨ ᱱᱚᱣᱟ ᱨᱮᱱᱟᱜ ᱢᱤᱫᱴᱟᱝ ᱵᱟᱹᱲᱤᱡ ᱚᱨᱥᱚᱝ ᱛᱟᱦᱮᱸ ᱫᱟᱲᱮᱭᱟᱜᱼᱟ᱾ ᱪᱮᱫᱟᱜ ᱵᱟᱝ? ᱚᱱᱟ ᱢᱟ ᱢᱤᱫ ᱜᱷᱟᱹᱲᱤ ᱛᱮ ᱚᱱᱟ ᱫᱤᱱᱮᱨ ᱯᱚᱨ ᱫᱤᱱ, ᱜᱷᱚᱱᱴᱟᱨ ᱯᱚᱨ ᱜᱷᱚᱱᱴᱟ ᱠᱚ ᱟᱸᱡᱚᱢ ᱮᱫᱟ, ᱚᱱᱟ ᱫᱚ ᱵᱟᱹᱲᱤᱡ ᱮᱯᱷᱮᱠᱴ ᱢᱮᱱᱟᱜ ᱜᱮᱭᱟ᱾ ᱥᱮ ᱡᱮ ᱢᱤᱫ ᱛᱟᱞᱟ ᱚᱱᱟ ᱨᱮᱰᱤᱭᱮᱥᱚᱱ ᱵᱨᱮᱱ ᱨᱮ ᱮᱯᱷᱮᱠᱴ ᱮᱫ ᱠᱷᱟᱱ, ᱢᱤᱫᱴᱮᱱ ᱠᱚ ᱢᱮᱱ ᱮᱫᱟ ᱚᱠᱟ ᱚᱠᱟᱨᱮ ᱴᱤᱭᱩᱢᱟᱨ, ᱵᱨᱮᱱ ᱴᱤᱭᱩᱢᱟᱨ ᱞᱮᱠᱟᱱᱟᱜ ᱠᱟᱛᱷᱟ ᱦᱚᱸᱠᱚ ᱢᱮᱛᱟᱣᱟᱜ ᱠᱟᱱᱟ᱾ ᱵᱨᱮᱱ ᱴᱤᱭᱩᱢᱟᱨ ᱞᱮᱠᱟ ᱦᱩᱭ ᱫᱟᱲᱮᱭᱟᱜᱼᱟ᱾ ᱯᱞᱟᱥ ᱟᱹᱰᱤ ᱫᱤᱱᱮᱢ ᱵᱮᱵᱚᱦᱟᱨ ᱠᱷᱟᱱ ᱚᱱᱮ ᱠᱚ ᱢᱮᱱ ᱠᱟᱹᱢᱤ ᱨᱮ ᱡᱟᱦᱟᱱᱟᱜ ᱵᱟᱢ ᱠᱟᱹᱢᱤ ᱫᱟᱲᱮᱭᱟᱜᱼᱟ, ᱢᱚᱱᱮ ᱵᱟᱝ ᱞᱟᱜᱟᱜᱼᱟ᱾ ᱢᱚᱱᱮ ᱵᱟᱝ ᱞᱟᱜᱟᱜᱼᱟ᱾ ᱥᱮ ᱡᱟᱹᱯᱤᱫ ᱨᱮ ᱰᱤᱥᱴᱟᱨᱵᱮᱱᱥ ᱦᱩᱭᱩᱜᱼᱟ᱾ ᱥᱮ ᱚᱠᱟ ᱫᱚᱠᱚ ᱢᱮᱱᱫᱟ ᱟᱹᱰᱤ ᱞᱟᱸᱜᱟ ᱜᱤᱧ ᱵᱩᱡᱷᱟᱹᱣ ᱮᱫᱟ᱾ ᱦᱮᱸ, ᱚᱱᱠᱟ ᱢᱟᱱᱮ ᱛᱷᱚᱲᱟ ᱜᱟᱱ ᱠᱤᱪᱷᱩ ᱠᱤᱪᱷᱩ ᱰᱤᱥᱴᱟᱨᱵᱮᱱᱥ ᱧᱮᱞᱚᱜ ᱠᱟᱱᱟ᱾ ᱟᱪᱪᱷᱟ, ᱦᱮᱸ, ᱦᱮᱸ, ᱱᱚᱣᱟ ᱫᱚ ᱟᱹᱰᱤ ᱵᱚᱛᱚᱨᱟᱱᱟᱜ ᱠᱟᱛᱷᱟᱢ ᱞᱟᱹᱭ ᱠᱮᱫ ᱛᱟᱵᱚᱱᱟ, ᱰᱟᱠᱛᱟᱨ ᱵᱮᱥᱨᱟ᱾ ᱢᱳᱵᱟᱭᱤᱞ ᱡᱟᱹᱥᱛᱤ ᱵᱮᱣᱦᱟᱨ ᱞᱮᱠᱷᱟᱱ ᱦᱚᱸᱜᱼᱚ ᱱᱟ ᱚᱨᱥᱚᱝ ᱠᱚ ᱯᱟᱲᱟᱣ ᱫᱟᱲᱮᱭᱟᱜᱼᱟ, ᱦᱟᱨᱴ ᱨᱮ ᱦᱩᱭ ᱫᱟᱲᱮᱭᱟᱜᱼᱟ, ᱞᱩᱛᱩᱨ ᱨᱮ ᱦᱩᱭ ᱫᱟᱲᱮᱭᱟᱜᱼᱟ, ᱵᱨᱮᱱ ᱨᱮ ᱦᱩᱭ ᱫᱟᱲᱮᱭᱟᱜᱼᱟ, ᱥᱮ ᱯᱮᱱᱴ ᱨᱮᱱᱟᱜ ᱯᱚᱠᱮᱴ ᱨᱮ ᱛᱟᱦᱮᱸ ᱞᱮᱱᱠᱷᱟᱱ ᱠᱮᱱᱥᱟᱨ ᱨᱮᱱᱟᱜ ᱠᱟᱛᱷᱟ ᱡᱟᱦᱟᱸ ᱠᱚᱢ ᱞᱟᱹᱭ ᱠᱮᱫᱟ, ᱞᱳᱠᱟᱞ ᱮᱨᱤᱭᱟ ᱨᱮ ᱡᱟᱦᱟᱸ ᱴᱷᱮᱱ ᱟᱵᱚ ᱯᱮᱱᱴ ᱨᱮᱱᱟᱜ ᱯᱚᱠᱮᱴ ᱨᱮᱵᱚᱱ ᱫᱚᱦᱚᱭᱮᱫᱟ᱾ ᱦᱚᱸ ᱚᱱᱠᱟᱱᱟᱜ ᱟᱭᱢᱟ ᱠᱟᱛᱷᱟᱢ ᱞᱟᱹᱭ ᱠᱮᱫ ᱛᱟᱵᱚᱱᱟ, ᱱᱚᱣᱟ ᱠᱚᱫᱚ ᱥᱟᱹᱨᱤᱜᱮ ᱡᱩᱫᱤᱭᱳ ᱱᱤᱛ ᱫᱷᱟᱹᱵᱤᱡ ᱛᱮ ᱚᱱᱠᱟᱱᱟᱜ ᱯᱨᱚᱢᱟᱱ ᱟᱛᱮᱫ ᱫᱚ ᱟᱹᱣᱨᱤ ᱵᱚᱱ ᱧᱟᱢᱟ, ᱢᱮᱱᱛᱮ ᱦᱚᱸ ᱚᱱᱟ ᱠᱚ ᱦᱩᱭ ᱨᱮᱱᱟᱜ ᱢᱤᱫᱴᱟᱝ ᱥᱚᱢᱵᱷᱚᱵᱚᱱᱟ ᱢᱮᱱᱟᱜᱼᱟ᱾ ᱛᱟᱦᱚᱞᱮ ᱠᱷᱟᱱ ᱜᱮ ᱠᱩᱠᱞᱤ ᱦᱤᱡᱩᱜᱼᱟ, ᱰᱟᱠᱛᱟᱨ ᱵᱮᱥᱨᱟ, ᱢᱳᱵᱟᱭᱤᱞ ᱵᱮᱣᱦᱟᱨ ᱪᱮᱫ ᱞᱮᱠᱟ ᱠᱟᱛᱮᱫ ᱦᱩᱭ ᱞᱟᱹᱠ ᱠᱟᱱᱟ? ᱵᱮᱣᱦᱟᱨ ᱢᱳᱵᱟᱭᱤᱞ ᱫᱚ ᱟᱹᱰᱤ ᱢᱚᱡᱽ ᱡᱤᱱᱤᱥ ᱠᱟᱱᱟ ᱟᱨ ᱟᱹᱰᱤ ᱠᱟᱹᱢᱤ ᱨᱮ ᱡᱤᱱᱤᱥ ᱠᱟᱱ ᱜᱮᱭᱟ᱾ ᱤᱠᱷᱟᱹᱱ ᱢᱳᱵᱟᱭᱤᱞ ᱫᱚ ᱩᱱ ᱡᱚᱠᱷᱚᱱ ᱜᱮᱵᱚ ᱵᱮᱣᱦᱟᱨᱟ ᱡᱚᱠᱷᱚᱱ ᱜᱮ ᱟᱹᱰᱤ ᱜᱮ ᱡᱟᱹᱨᱩᱲᱟ᱾ ᱡᱚᱠᱷᱚᱱ ᱟᱹᱰᱤ ᱜᱮ ᱡᱟᱹᱨᱩᱲᱟ, ᱡᱟᱹᱨᱩᱲ ᱵᱚ ᱵᱮᱵᱚᱦᱟᱨᱟ᱾ ᱮᱱᱠᱷᱟᱱ ᱢᱤᱫ ᱵᱮᱥᱤ ᱜᱷᱟᱹᱲᱤᱡ ᱟᱞᱚᱵᱚᱱ ᱨᱚᱲ ᱢᱟ ᱢᱳᱵᱟᱭᱤᱞ ᱨᱮ᱾ ᱡᱟᱦᱟᱸ ᱮᱛᱚᱦᱚᱵ ᱨᱮ ᱡᱟᱦᱟᱸ ᱠᱟᱛᱷᱟᱢ ᱞᱟᱹᱭ ᱠᱮᱫᱟ, 30 ᱢᱤᱱᱤᱴ ᱠᱷᱚᱱ ᱡᱟᱹᱥᱛᱤ᱾ ᱡᱟᱹᱥᱛᱤ ᱵᱟᱵᱚ ᱨᱚᱲ ᱢᱟ᱾ ᱦᱮᱸ, ᱟᱫᱚ ᱚᱱᱟ ᱤᱭᱟᱹᱛᱮ ᱛᱷᱚᱲᱟ ᱜᱟᱱ ᱞᱤᱢᱤᱴᱮᱰ ᱤᱭᱩᱡᱽ ᱥᱮ ᱛᱤᱱᱟᱹᱜ ᱜᱟᱱ ᱡᱟᱹᱨᱩᱲᱟ ᱤᱱᱟᱹᱜ ᱜᱮᱵᱚ ᱵᱮᱵᱚᱦᱟᱨ ᱢᱟ, ᱚᱱᱟ ᱠᱷᱚᱱ ᱡᱟᱹᱥᱛᱤ ᱟᱞᱚᱵᱚ ᱵᱮᱵᱚᱦᱟᱨ ᱢᱟ᱾ ᱟᱪᱪᱷᱟ, ᱚᱱᱟ ᱢᱳᱵᱟᱭᱤᱞ ᱫᱚᱦᱚ ᱨᱮᱱᱟᱜ ᱢᱤᱫᱴᱟᱝ ᱚᱱᱠᱟ ᱥᱟᱨ ᱢᱤᱫᱴᱟᱝ ᱫᱩᱨᱚᱛᱛᱚ, ᱞᱩᱛᱩᱨ ᱠᱷᱚᱱ ᱱᱩᱱᱟᱹᱜ ᱥᱟᱺᱜᱤᱧ ᱨᱮ ᱫᱚᱦᱚ ᱠᱟᱛᱮᱫ ᱨᱚᱲ ᱥᱮ ᱚᱠᱟ ᱞᱮᱠᱟ, ᱚᱱᱠᱟᱱᱟᱜ ᱠᱤ ᱡᱟᱦᱟᱱᱟᱜ? ᱦᱮᱸ, ᱢᱳᱵᱟᱭᱤᱞ ᱚᱠᱟᱴᱟᱜ ᱟᱵᱚ ᱦᱮᱱᱰᱥᱮᱴ ᱚᱠᱟᱴᱟᱜ ᱵᱚ ᱵᱮᱵᱚᱦᱟᱨ ᱵᱟᱲᱟᱭᱟ, ᱟᱵᱚ ᱫᱚ ᱦᱚᱲᱢᱚ ᱨᱮ ᱵᱟᱝ ᱫᱚᱦᱚ ᱠᱟᱛᱮᱫ ᱡᱩᱫᱤ ᱟᱢ ᱠᱟᱹᱴᱤᱡ ᱢᱟᱪᱷᱟ ᱵᱮᱜᱽ ᱨᱮ, ᱦᱮᱸ, ᱚᱱᱟ ᱵᱚ ᱫᱚᱦᱚ ᱠᱷᱟᱱ ᱦᱚᱲᱢᱚ ᱠᱷᱚᱱ ᱛᱷᱚᱲᱟ ᱡᱷᱟᱹᱞ ᱧᱚᱜ ᱨᱮ, ᱚᱱᱟ ᱜᱮ ᱴᱷᱤᱠᱟ᱾ ᱟᱨ ᱟᱸᱡᱚᱢ ᱡᱚᱠᱷᱮᱱ ᱡᱩᱫᱤ ᱦᱮᱰᱯᱷᱳᱱ ᱞᱩᱛᱩᱨ ᱨᱮ ᱠᱟᱛᱮᱫ ᱢᱳᱵᱟᱭᱤᱞ ᱫᱚ ᱡᱷᱟᱹᱞ ᱧᱚᱜ ᱵᱚ ᱫᱚᱦᱚ ᱞᱮᱠᱷᱟᱱ ᱨᱮᱰᱤᱭᱮᱥᱚᱱ ᱛᱩᱞᱚᱱᱟᱢᱩᱞᱚᱠ ᱵᱷᱟᱵᱮ ᱠᱚᱢ ᱧᱟᱢᱚᱜᱼᱟ᱾ ᱡᱩᱫᱤ ᱦᱮᱰᱯᱷᱳᱱ ᱡᱟᱦᱟᱸᱭ ᱵᱟᱭ ᱵᱮᱵᱚᱦᱟᱨᱟ, ᱛᱚ ᱩᱪᱤᱛ ᱞᱩᱛᱩᱨ ᱠᱷᱚᱱ ᱛᱤᱱᱟᱹᱜ ᱥᱟᱺᱜᱤᱧ ᱨᱮ ᱢᱳᱵᱟᱭᱤᱞᱮ ᱫᱚᱦᱚᱭᱟ? ᱮᱠᱷᱚᱱ ᱟᱹᱰᱤ ᱥᱟᱺᱜᱤᱧ ᱫᱚ ᱞᱮᱠᱟ ᱟᱸᱡᱚᱢ ᱟᱸᱡᱚᱢ ᱵᱟᱝ ᱟᱸᱡᱚᱢᱚᱜᱼᱟ᱾ ᱚᱱᱟ ᱨᱮᱱᱟᱜ ᱠᱟᱱᱟ ᱯᱨᱚᱵᱞᱮᱢ ᱫᱚ᱾ ᱦᱮᱸ, ᱟᱫᱚ ᱚᱠᱚᱭᱟᱜ ᱫᱚ ᱱᱚᱣᱟ ᱢᱤᱫᱴᱮᱱ ᱯᱨᱚᱵᱷᱤᱡᱚᱱ ᱢᱮᱱᱟᱜᱼᱟ, ᱞᱟᱣᱩᱰ ᱥᱯᱤᱠᱟᱨ, ᱚᱱᱟ ᱠᱟᱛᱮ ᱫᱚ ᱟᱨᱦᱚᱸ ᱢᱚᱡᱚᱜᱼᱟ᱾ ᱮᱠᱷᱮᱱ ᱞᱟᱣᱩᱰ ᱥᱯᱤᱠᱟᱨ ᱪᱮᱫ ᱠᱟᱱᱟ ᱡᱮ ᱟᱢᱟᱜ ᱠᱟᱛᱷᱟ ᱮᱴᱟᱜ ᱦᱚᱲᱮ ᱟᱸᱡᱚᱢᱟ᱾ ᱦᱮᱸ, ᱟᱫᱚ ᱩᱪᱤᱛ ᱠᱟᱱᱟ ᱡᱩᱫᱤ ᱦᱮᱰᱯᱷᱳᱱ ᱮᱢ ᱠᱟᱛᱮ ᱢᱳᱵᱟᱭᱤᱞ ᱡᱷᱟᱹᱞ ᱧᱚᱜ ᱵᱚ ᱫᱚᱦᱚᱭᱟ, ᱢᱳᱵᱟᱭᱤᱞ ᱥᱮᱴ, ᱚᱱᱟᱜᱮ ᱛᱷᱚᱲᱟ ᱜᱟᱱ ᱵᱮᱥᱚᱜᱼᱟ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱟᱪᱪᱷᱟ, ᱰᱟᱠᱛᱟᱨ ᱵᱮᱥᱨᱟ, ᱞᱟᱹᱭ ᱛᱟᱵᱚᱱ ᱢᱮ, ᱢᱳᱵᱟᱭᱤᱞ ᱵᱮᱣᱦᱟᱨ ᱚᱠᱛᱚ ᱚᱠᱟ ᱞᱮᱠᱟᱱᱟᱜ ᱥᱚᱛᱚᱨ ᱥᱮ ᱥᱟᱵᱫᱷᱟᱱᱚᱛᱟ ᱚᱵᱚᱞᱚᱢᱵᱚᱱ ᱥᱮ ᱦᱟᱛᱟᱣ ᱞᱟᱹᱠ ᱠᱟᱱᱟ? ᱢᱳᱵᱟᱭᱤᱞ ᱡᱚᱠᱷᱚᱱ ᱟᱵᱚᱣᱟᱜ ᱡᱟᱦᱟᱱᱟᱜ ᱞᱟᱲᱪᱟᱲ ᱡᱚᱠᱷᱚᱱ ᱡᱟᱦᱟᱸ ᱛᱮᱵᱚ ᱪᱟᱞᱟᱜ ᱠᱟᱱ, ᱫᱟᱬᱟ ᱵᱟᱲᱟᱭ ᱠᱟᱱ ᱡᱚᱠᱷᱚᱱ ᱢᱳᱵᱟᱭᱤᱞ ᱵᱟᱵᱚ ᱵᱮᱣᱦᱟᱨ ᱢᱟ᱾ ᱢᱳᱵᱟᱭᱤᱞ ᱵᱚ ᱵᱮᱣᱦᱟᱨ ᱠᱮᱫ ᱡᱟᱦᱟᱸ ᱛᱤᱸᱜᱩ ᱠᱟᱛᱮ, ᱠᱷᱟᱥ ᱠᱟᱨ ᱧᱮᱞ ᱟᱠᱟᱱᱟ ᱟᱭᱢᱟ ᱵᱟᱹᱵᱩ ᱠᱚ ᱵᱤᱴᱤ ᱠᱚ ᱜᱟᱹᱰᱤ ᱪᱟᱞᱟᱣ ᱛᱩᱞᱩᱡ ᱦᱚᱸ ᱢᱳᱵᱟᱭᱤᱞ ᱠᱚ ᱵᱮᱣᱦᱟᱨ ᱮᱫᱟ᱾ ᱢᱚᱴᱚᱨ ᱥᱟᱭᱠᱮᱞ ᱮᱢ ᱢᱮᱱ, ᱥᱟᱭᱠᱮᱞ ᱮᱢ ᱢᱮᱱ, ᱥᱮ ᱚᱠᱚᱭ ᱠᱚ ᱠᱟᱨ ᱠᱚᱵᱚ ᱪᱟᱞᱟᱣ ᱮᱫᱟ, ᱢᱚᱴᱚᱨ ᱥᱟᱭᱠᱮᱞ, ᱠᱟᱨ ᱥᱮ ᱥᱟᱭᱠᱮᱞ ᱪᱟᱞᱟᱣ ᱡᱚᱠᱷᱚᱱ ᱢᱳᱵᱟᱭᱤᱞ ᱠᱚ ᱵᱮᱣᱦᱟᱨ ᱮᱫᱟ, ᱚᱱᱟᱛᱮ ᱟᱹᱰᱤ ᱟᱸᱴ ᱮᱠᱥᱤᱰᱮᱱᱴ ᱦᱩᱭᱩᱜ ᱨᱮᱭᱟᱜ ᱵᱚᱛᱚᱨ ᱢᱮᱱᱟᱜᱼᱟ᱾ ᱱᱮᱛᱟᱨ ᱠᱟᱛᱮ ᱞᱟᱹᱴᱩ ᱠᱚ ᱥᱚᱦᱚᱨ ᱠᱚᱨᱮ ᱦᱚᱨ ᱯᱟᱨᱚᱢ ᱡᱚᱠᱷᱚᱱ ᱢᱳᱵᱟᱭᱤᱞ ᱟᱸᱡᱚᱢ ᱟᱸᱡᱚᱢ ᱛᱮᱠᱚ ᱦᱚᱨ ᱠᱚ ᱯᱟᱨᱚᱢ ᱮᱫᱟ, ᱥᱮ ᱚᱠᱟ ᱠᱚᱨᱮ ᱨᱮᱞ ᱞᱟᱭᱤᱱ ᱠᱚ ᱢᱮᱱᱟᱜᱼᱟ, ᱨᱮᱞ ᱞᱟᱭᱤᱱ ᱠᱨᱚᱥᱤᱝ ᱠᱚᱨᱮ ᱨᱮᱞ ᱞᱟᱭᱤᱱ ᱯᱟᱨᱚᱢᱚᱜ ᱠᱟᱱ ᱵᱟᱠᱚ ᱫᱤᱥᱟᱹᱭᱮᱫᱟ ᱟᱨ ᱟᱭᱢᱟ ᱨᱚᱠᱚᱢ ᱮᱠᱥᱤᱰᱮᱱᱴ ᱦᱩᱭ ᱵᱟᱲᱟᱣ ᱠᱟᱱᱟ᱾ ᱟᱫᱚ ᱡᱟᱦᱟᱸ ᱛᱮᱵᱚ ᱪᱟᱞᱟᱜ ᱠᱟᱱ ᱡᱚᱠᱷᱮᱱ ᱢᱳᱵᱟᱭᱤᱞ ᱵᱟᱵᱚ ᱵᱮᱣᱦᱟᱨ ᱢᱟ, ᱟᱨ ᱢᱳᱵᱟᱭᱤᱞ ᱵᱮᱣᱦᱟᱨ ᱢᱮᱱᱠᱷᱟᱱ ᱡᱟᱦᱟᱸ ᱨᱮ ᱛᱤᱸᱜᱩ ᱠᱟᱛᱮ ᱵᱚ ᱵᱮᱣᱦᱟᱨ ᱢᱟ, ᱛᱟᱦᱞᱮ ᱱᱚᱜᱼᱚ ᱱᱚᱝᱠᱟ ᱮᱠᱥᱤᱰᱮᱱᱴ ᱚᱠᱟᱴᱟᱜ ᱦᱩᱭᱩᱜ ᱨᱮᱭᱟᱜ ᱠᱟᱛᱷᱟ, ᱚᱱᱟ ᱫᱚ ᱵᱟᱝ ᱦᱩᱭᱩᱜᱼᱟ᱾ ᱛᱟᱦᱞᱮ ᱠᱤ ᱟᱢ ᱞᱟᱹᱭᱮᱫ ᱛᱟᱵᱚᱱᱟ, ᱢᱳᱵᱟᱭᱤᱞ ᱛᱮ ᱡᱚᱠᱷᱚᱱ ᱵᱚᱱ ᱜᱟᱞᱢᱟᱨᱟᱣ ᱠᱟᱱᱟ, ᱩᱱ ᱫᱚ ᱟᱵᱚᱣᱟᱜ ᱠᱚᱱᱥᱮᱱᱴᱨᱮᱥᱚᱱ, ᱢᱚᱱᱮ ᱨᱮᱱᱟᱜ, ᱡᱟᱦᱟᱸᱭ ᱥᱟᱞᱟᱜ ᱮᱢ ᱜᱟᱞᱢᱟᱨᱟᱣ ᱠᱟᱱᱟ, ᱚᱱᱟ ᱨᱮᱜᱮ ᱢᱮᱱᱟᱜᱼᱟ᱾ ᱫᱷᱟᱨᱮ ᱯᱟᱥᱮ ᱨᱮ ᱪᱮᱫ ᱦᱩᱭᱩᱜ ᱠᱟᱱᱟ, ᱚᱱᱟ ᱠᱚᱫᱚ ᱵᱟᱝ ᱵᱩᱡᱷᱟᱹᱣ ᱫᱟᱲᱮᱭᱟᱜᱼᱟ, ᱡᱟᱦᱟᱸ ᱠᱟᱨᱚᱱ ᱛᱮ ᱟᱢ ᱞᱟᱹᱭ ᱠᱮᱫ ᱛᱟᱵᱚᱱ ᱮᱠᱥᱤᱰᱮᱱᱴ ᱨᱮᱱᱟᱜ ᱢᱤᱫᱴᱟᱝ ᱥᱚᱢᱵᱷᱚᱵᱚᱱᱟ ᱛᱟᱦᱮᱱᱟ᱾ ᱟᱨ ᱱᱚᱝᱠᱟ ᱦᱚᱸᱵᱚᱱ ᱧᱮᱞ ᱠᱟᱫᱟ, ᱰᱟᱠᱛᱟᱨ ᱵᱮᱥᱨᱟ, ᱟᱵᱚ ᱡᱚᱠᱷᱚᱱ ᱡᱟᱦᱟᱸᱭ ᱠᱚ ᱴᱮᱠᱥᱤ ᱛᱮᱠᱚ ᱦᱤᱡᱩᱜ ᱥᱮᱱᱚᱜ ᱟᱠᱚ, ᱦᱚᱭᱛᱳ ᱴᱮᱠᱥᱤ ᱰᱨᱟᱭᱵᱷᱟᱨ ᱢᱳᱵᱟᱭᱤᱞ ᱛᱮ ᱜᱟᱞᱢᱟᱨᱟᱣ ᱠᱟᱱᱟᱭ᱾ ᱦᱚᱸᱜᱼᱚ ᱱᱚᱝᱠᱟᱱ ᱚᱠᱛᱚ ᱨᱮᱫᱚ ᱩᱱᱤ ᱰᱨᱟᱭᱵᱷᱟᱨ ᱞᱟᱹᱭᱟᱭ ᱦᱩᱭᱩᱜᱼᱟ, "ᱵᱷᱟᱹᱭ, ᱟᱢ ᱜᱟᱹᱲᱤ ᱛᱤᱸᱜᱩᱭ ᱛᱟᱢ, ᱯᱳᱭᱞᱳ ᱟᱢ ᱨᱚᱲ ᱢᱮ, ᱛᱟᱨᱯᱚᱨᱮ ᱜᱟᱹᱲᱤᱢ ᱪᱟᱞᱟᱣᱟ᱾" ᱦᱚᱸᱜᱼᱚ ᱱᱚᱝᱠᱟ᱾ ᱪᱮᱫᱟᱜ ᱡᱮ ᱩᱱᱤ ᱦᱚᱸ ᱡᱟᱦᱟᱱᱟᱜ ᱮᱠᱥᱤᱰᱮᱱᱴ ᱞᱮᱱᱠᱷᱟᱱ ᱟᱢᱮᱢ ᱯᱮᱥᱮᱧᱡᱟᱨ ᱠᱟᱱ ᱨᱮᱦᱚᱸ, ᱮᱠᱥᱤᱰᱮᱱᱴ ᱦᱩᱭ ᱞᱮᱱᱠᱷᱟᱱ ᱟᱢ ᱦᱚᱸᱢ ᱵᱟᱡᱟᱣ ᱫᱟᱲᱮᱭᱟᱜᱼᱟ᱾ ᱦᱮᱸ, ᱚᱱᱟ ᱫᱚ ᱟᱹᱰᱤ ᱥᱟᱹᱨᱤ ᱠᱟᱛᱷᱟᱢ ᱞᱟᱹᱭ ᱠᱟᱫᱟ, ᱰᱟᱠᱛᱟᱨ ᱵᱮᱥᱨᱟ᱾ ᱦᱚᱸᱜᱼᱚ ᱱᱚᱝᱠᱟᱱ ᱜᱷᱚᱴᱚᱱᱟ ᱠᱚᱫᱚ ᱟᱵᱚ ᱠᱟᱜᱚᱡᱽ ᱠᱚᱨᱮ ᱵᱚᱱ ᱧᱮᱞ ᱵᱟᱲᱟᱭ ᱜᱮᱭᱟ ᱵᱚᱱ, ᱚᱱᱠᱟ ᱢᱳᱵᱟᱭᱤᱞ ᱛᱮ ᱨᱚᱲ ᱨᱚᱲ ᱛᱮ ᱨᱮᱞ ᱞᱟᱭᱤᱱᱮ ᱯᱟᱨᱚᱢᱚᱜ ᱠᱟᱱ ᱛᱟᱦᱮᱸ, ᱮᱠᱥᱤᱰᱮᱱᱴ ᱦᱩᱭ ᱠᱟᱱᱟ, ᱥᱮ ᱨᱟᱥᱛᱟᱭ ᱯᱟᱨᱚᱢᱚᱜ ᱠᱟᱱ ᱛᱟᱦᱮᱸ, ᱮᱠᱥᱤᱰᱮᱱᱴ ᱦᱩᱭ ᱠᱟᱱ ᱛᱟᱭᱟ᱾ ᱦᱚᱸᱜᱼᱚ ᱱᱟ ᱠᱚ ᱠᱷᱚᱱ ᱫᱚ ᱥᱚᱛᱚᱨ ᱛᱟᱦᱮᱱ ᱜᱮ ᱞᱟᱹᱠ ᱠᱟᱱᱟ᱾ ᱟᱨ ᱡᱟᱦᱟᱸ ᱠᱟᱛᱷᱟᱢ ᱞᱟᱹᱭ ᱠᱮᱫᱟ, ᱟᱹᱰᱤ ᱥᱟᱹᱨᱤ ᱠᱟᱛᱷᱟ ᱠᱟᱱᱟ᱾ ᱢᱳᱵᱟᱭᱤᱞ ᱛᱮ ᱨᱚᱲ ᱨᱮᱱᱟᱜ ᱞᱟᱹᱠᱛᱤ ᱦᱩᱭ ᱞᱮᱱᱠᱷᱟᱱ ᱨᱟᱥᱛᱟ ᱛᱮᱢ ᱛᱟᱲᱟᱢ ᱤᱫᱤᱭᱮᱫᱟ, ᱛᱤᱸᱜᱩᱱ ᱢᱮ ᱢᱤᱫ ᱫᱷᱟᱨᱮ ᱨᱮ, ᱛᱤᱸᱜᱩ ᱠᱟᱛᱮ ᱟᱢ ᱟᱢᱟᱜ ᱠᱟᱛᱷᱟ ᱢᱩᱪᱟᱹᱫ ᱢᱮ, ᱜᱟᱞᱢᱟᱨᱟᱣ ᱢᱩᱪᱟᱹᱫ ᱛᱟᱢ, ᱛᱟᱨᱯᱚᱨᱮ ᱟᱢ ᱢᱚᱦᱰᱟᱜ ᱢᱮ᱾ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ᱾ ᱢᱩᱪᱟᱹᱫ ᱨᱮ ᱰᱟᱠᱛᱟᱨ ᱵᱮᱥᱨᱟ, ᱱᱮ ᱦᱚᱲ ᱠᱚ ᱞᱟᱹᱜᱤᱫ ᱰᱟᱠᱛᱟᱨ ᱦᱤᱥᱟᱹᱵ ᱛᱮ ᱟᱢᱟᱜ ᱥᱟᱸᱫᱮᱥ ᱫᱚ ᱪᱮᱫ ᱞᱮᱠᱟ ᱦᱩᱭ ᱫᱟᱲᱮᱭᱟᱜᱼᱟ? ᱤᱧᱟᱹᱜ ᱥᱟᱸᱫᱮᱥ ᱫᱚ ᱱᱚᱣᱟ ᱠᱟᱱᱟ ᱡᱮ ᱢᱳᱵᱟᱭᱤᱞ ᱫᱚ ᱡᱟᱹᱨᱩᱲ ᱵᱟᱝᱠᱷᱟᱱ ᱵᱟᱵᱚ ᱵᱮᱣᱦᱟᱨᱟ᱾ ᱠᱟᱹᱴᱤᱡ ᱜᱤᱫᱽᱨᱟᱹ ᱠᱚ, ᱚᱠᱚᱭ ᱥᱠᱩᱞ ᱠᱚᱨᱮ ᱯᱟᱲᱦᱟᱜ ᱠᱟᱱᱟ, ᱩᱱᱠᱩ ᱫᱚ ᱢᱳᱵᱟᱭᱤᱞ ᱵᱟᱵᱚ ᱮᱢᱟ ᱠᱚᱣᱟ᱾ ᱡᱩᱫᱤ ᱟᱵᱚ ᱦᱮᱱᱰ ᱨᱮᱭᱟᱜ ᱨᱮ ᱢᱳᱵᱟᱭᱤᱞ ᱵᱚ ᱤᱭᱟᱹᱭ ᱠᱷᱟᱱ, ᱦᱮᱱᱰ ᱯᱷᱨᱤ ᱥᱮᱴ ᱧᱟᱢᱚᱜᱼᱟ, ᱚᱠᱟᱴᱟᱜ ᱦᱮᱰᱯᱷᱳᱱ ᱠᱚ ᱢᱮᱛᱟᱜ ᱠᱟᱱᱟ, ᱚᱱᱟ ᱦᱮᱰᱯᱷᱳᱱ ᱛᱮ ᱢᱳᱵᱟᱭᱤᱞ ᱵᱚ ᱤᱭᱩᱡᱟ, ᱡᱟᱛᱮ ᱦᱚᱲᱢᱚ ᱠᱷᱚᱱ ᱡᱷᱟᱹᱞ ᱨᱮ ᱛᱟᱦᱮᱸ ᱞᱮᱱᱠᱷᱟᱱ ᱨᱮᱰᱤᱭᱮᱥᱚᱱ ᱟᱵᱚ ᱦᱚᱲᱢᱚ ᱨᱮ ᱠᱚᱢ ᱯᱟᱲᱟᱜᱼᱟ᱾ ᱟᱫᱚ ᱱᱚᱣᱟ ᱠᱚ ᱵᱚ ᱫᱤᱥᱟᱹ ᱞᱮᱠᱷᱟᱱ ᱟᱥᱚᱜ ᱟᱹᱧ ᱵᱷᱚᱵᱤᱥᱥᱚᱛ ᱨᱮ ᱟᱵᱚᱣᱟᱜ ᱡᱤᱵᱚᱱ ᱨᱮ ᱡᱟᱦᱟᱱᱟᱜ ᱫᱩᱨᱜᱷᱚᱴᱚᱱᱟ ᱠᱚᱦᱚᱸ ᱵᱟᱝ ᱜᱷᱟᱴᱟᱜᱼᱟ᱾ ᱟᱨ ᱥᱮᱥ ᱨᱮ ᱚᱠᱟᱴᱟᱜ ᱞᱟᱝ ᱜᱟᱞᱢᱟᱨᱟᱣ ᱠᱮᱫ, ᱡᱮ ᱢᱳᱵᱟᱭᱤᱞ ᱯᱷᱳᱱ ᱵᱮᱣᱦᱟᱨ ᱡᱚᱠᱷᱮᱱ ᱫᱚ ᱡᱟᱦᱟᱸ ᱨᱮ ᱛᱟᱲᱟᱢ ᱪᱟᱞᱟᱜ ᱥᱮ ᱦᱚᱨ ᱯᱟᱨᱚᱢ ᱥᱮ ᱜᱟᱹᱰᱤ ᱪᱟᱞᱟᱣ, ᱚᱱᱟ ᱠᱚᱫᱚ ᱮᱠᱟᱞ ᱛᱮ ᱵᱟᱵᱚ ᱪᱟᱞᱟᱣ᱾ ᱪᱟᱦᱮ ᱥᱟᱭᱠᱮᱞ ᱦᱩᱭᱩᱜ, ᱢᱚᱴᱚᱨ ᱥᱟᱭᱠᱮᱞ ᱦᱩᱭᱩᱜ, ᱠᱟᱨ ᱦᱩᱭᱩᱜ, ᱡᱟᱦᱟᱸᱴᱟᱜ ᱜᱮ᱾ ᱡᱟᱦᱟᱸᱴᱟᱜ ᱜᱮ ᱵᱟᱵᱚ ᱪᱟᱞᱟᱣ᱾ ᱵᱟᱵᱚᱱ ᱪᱟᱞᱟᱣᱟ᱾ ᱟᱨ ᱢᱤᱫᱴᱟᱝ ᱱᱚᱝᱠᱟ ᱦᱚᱸ ᱧᱮᱞᱚᱜ ᱜᱮᱭᱟ, ᱵᱤᱥᱮᱥ ᱠᱟᱨᱛᱮ ᱡᱩᱣᱟᱹᱱ ᱯᱚᱯᱚᱝᱲᱟ ᱠᱚᱴᱷᱮᱱ, ᱱᱩᱱᱟᱹᱜ ᱠᱚ ᱮᱰᱤᱠᱴᱚᱜᱼᱟ ᱠᱚ, ᱢᱳᱵᱟᱭᱤᱞ ᱪᱷᱟᱲᱟ ᱵᱟᱠᱚ ᱛᱟᱦᱮᱸ ᱫᱟᱲᱮᱭᱟᱜᱼᱟ, ᱱᱚᱝᱠᱟᱱ ᱢᱤᱫᱴᱟᱝ ᱠᱟᱛᱷᱟ ᱟᱸᱡᱚᱢᱚᱜ ᱜᱮᱭᱟ᱾ ᱜᱤᱛᱤᱡ ᱥᱚᱢᱚᱭ ᱦᱚᱸ ᱟᱭᱟᱜ ᱡᱟᱦᱟᱸ ᱴᱷᱮᱱ ᱵᱟᱞᱤᱥ ᱛᱟᱭ, ᱦᱚᱭᱛᱳ ᱵᱟᱞᱤᱥ ᱴᱷᱮᱱᱮ ᱫᱚᱦᱚ ᱠᱟᱫᱟ ᱢᱳᱵᱟᱭᱤᱞ᱾ ᱱᱚᱣᱟ ᱨᱮᱱᱟᱜ ᱠᱤ ᱠᱳᱱᱳ ᱵᱟᱹᱲᱤᱡ ᱚᱨᱥᱚᱝ ᱦᱩᱭ ᱫᱟᱲᱮᱭᱟᱜᱼᱟ? ᱦᱮᱸ, ᱪᱮᱫᱟᱜ ᱵᱟᱝ? ᱚᱱᱟ ᱨᱮᱰᱤᱭᱮᱥᱚᱱ ᱢᱟ ᱠᱚᱱᱥᱴᱮᱱᱴ ᱢᱤᱫᱴᱟᱝ ᱨᱮᱰᱤᱭᱮᱥᱚᱱ ᱦᱤᱡᱩᱜ ᱠᱟᱱᱟ᱾ ᱟᱫᱚ ᱩᱱᱤ ᱚᱠᱟᱴᱟᱜ ᱮᱨᱤᱭᱟ ᱨᱮ ᱢᱳᱵᱟᱭᱤᱞ ᱮ ᱫᱚᱦᱚ ᱠᱟᱫᱟ, ᱚᱱᱟ ᱢᱤᱫ ᱛᱟᱞᱟ ᱨᱮᱰᱤᱭᱮᱥᱚᱱ ᱨᱮ ᱮᱠᱥᱯᱳᱡᱚᱜ ᱠᱟᱱᱟᱭ᱾ ᱦᱚᱭᱛᱳ ᱤᱱ ᱫᱤ ᱞᱚᱝ ᱨᱟᱱ ᱚᱠᱟ ᱠᱚ ᱢᱮᱱ ᱠᱮᱫ ᱠᱟᱨᱥᱤᱱᱳᱡᱮᱱᱤᱠ ᱞᱮᱠᱟ, ᱥᱮ ᱴᱤᱭᱩᱢᱟᱨ ᱞᱮᱠᱟᱱᱟᱜ ᱡᱤᱱᱤᱥ ᱠᱚ ᱦᱩᱭ ᱫᱟᱲᱮᱭᱟᱜᱼᱟ᱾ ᱟᱫᱚ ᱚᱱᱟ ᱤᱭᱟᱹᱛᱮ ᱤᱧᱟᱹᱜ ᱢᱚᱱᱮ ᱠᱟᱱᱟ ᱡᱮ ᱧᱤᱫᱟᱹ ᱡᱟᱹᱯᱤᱫ ᱡᱚᱠᱷᱮᱡ ᱢᱟ ᱚᱯᱷᱠᱳᱨᱥ ᱟᱵᱚ ᱢᱳᱵᱟᱭᱤᱞ ᱫᱚᱵᱚ ᱵᱚᱱᱫ ᱠᱟᱜᱼᱟ, ᱵᱚᱱᱫ ᱠᱟᱛᱮ, ᱦᱮᱸ, ᱟᱨ ᱛᱷᱚᱲᱟ ᱡᱷᱟᱹᱞ ᱧᱚᱜ ᱨᱮᱵᱚ ᱫᱚᱦᱚᱭᱟ, ᱡᱟᱛᱮ ᱠᱳᱱᱳ ᱨᱮᱰᱤᱭᱮᱥᱚᱱ ᱡᱮᱠᱳᱱᱳ ᱡᱩᱫᱤ ᱦᱮᱡ ᱞᱮᱱᱠᱷᱟᱱ ᱡᱚᱛᱚ ᱦᱚᱲᱢᱚ ᱨᱮ ᱟᱞᱚ ᱯᱟᱲᱟᱜ᱾ ᱟᱹᱰᱤ ᱟᱹᱰᱤ ᱥᱟᱨᱦᱟᱣ ᱰᱟᱠᱛᱟᱨ ᱵᱮᱥᱨᱟ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱢᱳᱵᱟᱭᱤᱞ ᱨᱮᱭᱟᱜ ᱵᱮᱵᱚᱦᱟᱨ ᱟᱨ ᱚᱱᱟ ᱨᱮᱭᱟᱜ ᱵᱟᱹᱲᱤᱡ ᱚᱨᱥᱚᱝ ᱵᱟᱵᱚᱫ ᱛᱮ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ᱾ ᱟᱞᱮᱢ ᱥᱚᱢᱚᱭ ᱫᱟᱲᱮ ᱟᱠᱟᱫ ᱞᱮᱭᱟ, ᱱᱚᱣᱟ ᱠᱷᱟᱹᱛᱤᱨ ᱦᱚᱸ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱢᱳᱵᱟᱭᱤᱞ ᱨᱮᱭᱟᱜ ᱵᱮᱣᱦᱟᱨ ᱟᱨ ᱚᱱᱟ ᱨᱮᱭᱟᱜ ᱵᱟᱹᱲᱤᱡ ᱚᱨᱥᱚᱝ, ᱱᱚᱣᱟ ᱥᱟᱛᱟᱢ ᱵᱟᱵᱚᱫ ᱛᱮ ᱰᱟᱠᱛᱟᱨ ᱟᱱᱚᱱᱫᱚ ᱵᱮᱥᱨᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱠᱤᱭᱟᱹ ᱡᱷᱟᱨᱱᱟ ᱨᱩᱥᱤᱠᱟ ᱜᱟᱶᱛᱟ, ᱡᱚᱜᱚᱫᱤᱥᱯᱩᱨ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱩᱫᱟᱹᱢ ᱥᱚᱨᱮᱱ᱾ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱢᱩᱫᱟᱹᱢ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾